ᱠᱚ ᱟᱞᱮ ᱥᱟᱱᱟᱢ ᱜᱚᱢᱠᱮ ᱠᱚᱯᱮ, ᱜᱟᱹᱠᱷᱩᱲᱟᱱ ᱠᱚᱯᱮ ᱱᱮᱣᱛᱟ ᱟᱠᱟᱫ ᱞᱮᱭᱟ᱾ ᱟᱹᱰᱤ ᱢᱟᱨᱟᱝ ᱟᱥᱟ ᱢᱮᱱᱟᱜᱼᱟ᱾ ᱚᱱᱟ ᱟᱥᱟ ᱡᱩᱫᱤ ᱢᱚᱱᱮ ᱨᱮ ᱵᱟᱝ ᱯᱮᱨᱮᱡᱚᱜᱼᱟ, ᱠᱩᱞᱤ ᱠᱩᱯᱩᱞᱤ ᱟᱨᱦᱚᱸ ᱥᱟᱹᱨᱤ ᱢᱚᱱᱮ ᱨᱮᱭᱟᱜ ᱟᱥᱟ ᱵᱟᱝ ᱯᱮᱨᱮᱡᱚᱜᱼᱟ, ᱠᱩᱞᱤ ᱠᱩᱯᱩᱞᱤ ᱠᱟᱛᱷᱟ ᱛᱟᱦᱮᱸ ᱠᱟᱱᱟ, ᱚᱱᱟ ᱡᱩᱫᱤ ᱥᱟᱨᱮᱡᱚᱜᱼᱟ, ᱛᱟᱦᱞᱮ ᱱᱚᱣᱟ ᱨᱮᱭᱟᱜ ᱩᱫᱽᱫᱮᱥᱥᱚ ᱮᱢ ᱚᱵᱡᱮᱠᱴ ᱫᱚ ᱵᱟᱝ ᱯᱩᱨᱟᱹᱣ ᱫᱟᱲᱮᱭᱟᱜᱼᱟ᱾ ᱱᱟ ᱨᱚᱲ ᱞᱤᱧ ᱮᱦᱚᱵ ᱞᱟᱹᱜᱤᱫ᱾ ᱟᱫᱚ ᱚᱠᱟ ᱠᱷᱚᱱᱤᱧ ᱮᱦᱚᱵᱟ ᱱᱟᱜ, ᱱᱚᱰᱮ ᱜᱮ ᱮᱦᱚᱵ ᱜᱚᱫ ᱱᱟ᱾ ᱢᱤᱫᱴᱟᱝ ᱜᱚᱢᱠᱮ ᱫᱚ ᱦᱩᱭᱩᱜ ᱠᱟᱱᱟᱭ ᱜᱷᱚᱴ ᱠᱚᱠᱚᱭ ᱜᱚᱢᱠᱮ᱾ ᱢᱮᱱᱠᱷᱟᱱ ᱪᱳᱭᱛᱚᱱ ᱵᱟᱹᱵᱩ ᱛᱟᱹᱠᱤᱱ ᱠᱤᱱ ᱞᱟᱹᱭᱟ, ᱚᱱᱠᱟᱱ ᱠᱚ ᱟᱨᱦᱚᱸ ᱜᱚᱢᱠᱮ ᱢᱮᱱᱟᱜ ᱠᱚᱣᱟ᱾ ᱢᱤᱫᱴᱟᱝ ᱫᱚ ᱢᱟᱪᱮᱫ ᱜᱚᱢᱠᱮ, ᱢᱤᱫᱴᱟᱝ ᱫᱚ ᱫᱤᱥᱚᱢ ᱜᱚᱢᱠᱮ, ᱟᱨᱦᱚᱸ ᱢᱤᱫᱴᱟᱝ ᱚᱱᱠᱟᱱ ᱜᱚᱢᱠᱮ ᱢᱮᱱᱟᱭᱟ, ᱩᱱᱤ ᱡᱚᱛᱚ ᱠᱷᱚᱱ ᱢᱟᱱᱚᱛᱟᱱ ᱠᱟᱱᱟᱭ, ᱩᱱᱤ ᱫᱚ ᱡᱟᱶᱟᱭ ᱜᱚᱢᱠᱮ᱾ ᱢᱟᱱᱮ ᱵᱤᱴᱤ ᱠᱚ ᱢᱤᱥᱨᱟ ᱠᱚ ᱠᱚ ᱡᱟᱶᱟᱭ ᱴᱷᱟᱶ ᱠᱮᱫ ᱠᱚᱣᱟ, ᱩᱱᱤ ᱫᱚ ᱮᱴᱟᱜ ᱚᱲᱟᱜ᱾ ᱱᱚᱣᱟ ᱫᱚ ᱢᱚᱭᱩᱨᱵᱷᱚᱸᱡᱽ ᱡᱤᱞᱟᱹ᱾ ᱢᱤᱫᱴᱟᱝ ᱫᱚ ᱢᱚᱭᱩᱨ, ᱢᱚᱭᱩᱨ ᱢᱟᱱᱮ ᱢᱟᱨᱟᱜ, ᱟᱨ ᱵᱷᱚᱸᱡᱽ᱾ ᱱᱚᱣᱟ ᱠᱚ ᱯᱟᱱᱛᱮ ᱯᱟᱱᱛᱮ ᱛᱮᱧ ᱱᱚᱝᱠᱟᱧ ᱯᱟᱱᱛᱮ ᱞᱮᱫᱟ, ᱢᱤᱫ ᱚᱠᱛᱚ ᱢᱚᱭᱩᱨᱵᱷᱚᱸᱡᱽ ᱟᱹᱛᱩ ᱦᱚᱸ ᱵᱟᱹᱧ ᱧᱟᱢ ᱞᱮᱫᱟ, ᱢᱚᱭᱩᱨᱵᱷᱚᱸᱡᱽ ᱵᱞᱚᱠ ᱚᱯᱷᱤᱥ ᱦᱚᱸ ᱵᱟᱹᱧ ᱧᱟᱢ ᱞᱮᱫᱟ᱾ ᱟᱫᱚ ᱫᱟᱠᱟ ᱨᱮᱸᱜᱮᱡ ᱠᱤᱫᱤᱧᱟ, ᱨᱟᱭᱨᱚᱝᱯᱩᱨ ᱨᱮ ᱡᱚᱠᱷᱚᱱ ᱫᱟᱠᱟᱧ ᱡᱚᱡᱚᱢ ᱠᱟᱱᱟ, ᱠᱩᱞᱤᱭᱮᱫ ᱠᱚᱣᱟᱧ, "ᱱᱚᱣᱟ ᱦᱳᱴᱮᱞ ᱩᱭᱦᱟᱹᱨ ᱠᱟᱜ ᱢᱮ, ᱥᱟᱜᱟ ᱥᱩᱥᱤᱞ ᱦᱟᱸᱥᱫᱟ ᱪᱮᱫ ᱠᱟᱱᱟ?" ᱢᱮᱱᱟ, "ᱱᱚᱜᱼᱚ ᱱᱚᱰᱮ ᱜᱮᱵᱚᱱ ᱧᱟᱢ ᱠᱮᱫ ᱫᱚ ᱢᱚᱭᱩᱨᱵᱷᱚᱸᱡᱽ, ᱦᱳᱴᱮᱞ ᱧᱩᱛᱩᱢ ᱛᱟᱦᱮᱸ ᱠᱟᱱᱟ ᱢᱚᱭᱩᱨᱵᱷᱚᱸᱡᱽ᱾" ᱢᱟᱥᱮ ᱞᱟᱹᱭ ᱯᱮ, ᱢᱚᱭᱩᱨᱵᱷᱚᱸᱡᱽ ᱟᱹᱛᱩ ᱢᱮᱱᱟᱜ ᱛᱮ? ᱮᱱᱠᱷᱟᱱ ᱤᱧ ᱱᱚᱣᱟ ᱠᱚᱧ ᱜᱟᱹᱠᱷᱩᱲᱟᱱ ᱴᱷᱮᱱ ᱠᱚᱭ ᱞᱟᱹᱭ ᱠᱮᱫᱟ ᱡᱮ ᱢᱚᱭᱩᱨ ᱢᱟᱱᱮ ᱱᱟᱣᱟ ᱢᱟᱨᱟᱜ᱾ ᱚᱠᱟ ᱵᱩᱨᱩ ᱨᱮ ᱢᱟᱨᱟᱜ ᱠᱚ ᱧᱟᱢᱚᱜᱼᱟ? ᱢᱚᱭᱩᱨᱵᱷᱚᱸᱡᱽ ᱨᱮ, ᱥᱤᱢᱞᱤ ᱯᱟᱦᱟᱲ᱾ ᱟᱨ ᱵᱷᱚᱸᱡᱽ ᱫᱚ ᱨᱟᱢᱪᱚᱸᱫᱽᱨᱚ ᱯᱨᱚᱛᱟᱯ ᱟᱨ ᱯᱟᱹᱨᱥᱤ ᱥᱤᱧ ᱪᱟᱸᱫᱚ ᱡᱟᱦᱟᱸ ᱯᱟᱹᱨᱥᱤ ᱛᱮ ᱫᱷᱟᱹᱨᱛᱤ ᱨᱤᱱ ᱥᱟᱱᱛᱟᱲ ᱟᱲᱟᱝ, ᱥᱟᱱᱛᱟᱲ ᱥᱟᱶᱦᱮᱫ ᱯᱟᱹᱨᱥᱤ ᱢᱟᱨᱥᱟᱞᱟᱭ, ᱩᱱᱤ ᱜᱮᱛᱚ ᱯᱟᱹᱨᱥᱤ ᱥᱤᱧ ᱪᱟᱸᱫᱚ᱾ ᱟᱫᱚ ᱩᱱᱤᱭᱟᱜ ᱡᱟᱸᱜᱟ ᱯᱚᱨᱟᱭᱱᱤ ᱨᱮ ᱜᱚᱰ ᱡᱚᱦᱟᱨ᱾ ᱟᱨ ᱩᱱᱤᱭᱟᱜ ᱜᱩᱨᱩ ᱵᱟᱝᱠᱷᱟᱱ ᱜᱮᱭᱟᱱ ᱵᱟᱝ ᱦᱩᱭ ᱫᱟᱲᱮᱭᱟᱜᱼᱟ᱾ ᱟᱢ ᱡᱟᱦᱟᱸ ᱨᱮ ᱢᱮᱱᱟᱢ ᱵᱟᱝ ᱢᱮᱱᱟᱢ, ᱢᱮᱱᱠᱷᱟᱱ ᱡᱩᱫᱤ ᱩᱱᱤ ᱚᱞ ᱜᱩᱨᱩᱢ ᱢᱟᱱᱟᱣ ᱠᱮᱫᱮᱭᱟ, ᱮᱱᱠᱷᱟᱱ ᱟᱢ ᱫᱚ ᱟᱹᱠᱤᱞ, ᱵᱩᱫᱽᱫᱷᱤ, ᱫᱤᱥᱟᱹ, ᱦᱚᱨ ᱰᱟᱦᱟᱨᱮᱢ ᱧᱟᱢ ᱜᱮᱭᱟ᱾ ᱢᱮᱱᱠᱷᱟᱱ ᱢᱚᱦᱟᱵᱷᱟᱨᱚᱛ ᱨᱮᱭᱟᱜ ᱢᱤᱫᱴᱟᱝ ᱜᱷᱚᱴᱚᱱᱟᱧ ᱞᱟᱹᱭ ᱟᱵᱚᱱᱟ, ᱡᱮ ᱫᱨᱳᱬᱟᱪᱟᱨᱡᱚ ᱫᱚ ᱜᱩᱨᱩᱭ ᱛᱟᱦᱮᱸᱭᱟ ᱟᱨ ᱮᱠᱞᱚᱵᱽᱵᱚ ᱫᱚ ᱥᱤᱥᱥᱚᱭ ᱛᱟᱦᱮᱸᱭᱟ᱾ ᱢᱮᱱᱠᱷᱟᱱ ᱥᱟᱢᱟᱝ ᱫᱟᱯᱨᱟᱢ ᱫᱚ ᱛᱤᱥ ᱦᱚᱸ ᱩᱱᱤ ᱜᱩᱨᱩ ᱫᱚ ᱥᱤᱥᱥᱚ ᱫᱚ ᱯᱟᱴ ᱫᱚ ᱵᱟᱭ ᱯᱟᱲᱦᱟᱣ ᱞᱮᱫᱮᱭᱟ᱾ ᱩᱱᱤ ᱵᱩᱨᱩ ᱨᱮ ᱮᱠᱞᱟ ᱪᱟᱞᱟᱣ ᱠᱟᱛᱮ ᱢᱮᱱ ᱠᱮᱫᱟᱭ, "ᱟᱢ ᱫᱚ ᱤᱧ ᱥᱤᱠᱪᱷᱟ ᱫᱤᱠᱪᱷᱟ ᱵᱟᱹᱧ ᱮᱢ ᱫᱟᱲᱮᱭᱟᱢᱟ, ᱡᱟᱹᱛᱤ ᱫᱚ ᱦᱩᱰᱤᱧ ᱜᱮᱭᱟ᱾" ᱢᱮᱱᱠᱷᱟᱱ ᱩᱱᱤ ᱥᱤᱥᱥᱚ ᱫᱚ ᱜᱩᱨᱩ ᱵᱷᱚᱠᱛᱚ ᱵᱤᱨ ᱨᱮ ᱪᱟᱞᱟᱣ ᱠᱟᱛᱮ ᱵᱟᱝ ᱧᱮᱯᱮᱞ ᱧᱟᱯᱟᱢ ᱠᱟᱛᱮ ᱜᱮ ᱩᱱᱤ ᱜᱩᱨᱩᱣᱟᱜ ᱜᱮᱭᱟᱱ ᱠᱟᱛᱮ ᱫᱷᱚᱱᱩᱨᱫᱷᱚᱨ, ᱱᱚᱣᱟ ᱫᱷᱟᱹᱨᱛᱤ ᱨᱮ ᱡᱚᱛᱚ ᱠᱷᱚᱱ ᱮᱠᱞᱚᱵᱽᱵᱚ ᱫᱷᱚᱱᱩᱨᱫᱷᱚᱨ ᱵᱮᱱᱟᱣ ᱞᱮᱱᱟ᱾ ᱛᱮᱦᱮᱧ ᱡᱩᱫᱤ ᱟᱢ ᱜᱩᱨᱩᱣᱟᱜ, ᱟᱨ ᱟᱵᱚ ᱥᱟᱱᱛᱟᱲ ᱛᱮᱵᱚ ᱨᱚᱲ ᱠᱟᱱᱟ, ᱱᱚᱰᱮ ᱦᱮᱡ ᱠᱟᱛᱮ ᱩᱲᱤᱭᱟᱹ, ᱟᱯᱮ ᱯᱮ ᱦᱟᱦᱟᱲᱟᱜᱼᱟ ᱡᱮ ᱵᱮᱥᱨᱟ ᱵᱟᱹᱵᱩ ᱩᱲᱤᱭᱟᱹ ᱫᱚ ᱪᱮᱫ ᱞᱮᱠᱟᱭ ᱵᱟᱲᱟᱭ, ᱵᱟᱲᱟᱭ ᱠᱮᱫᱟ᱾ ᱟᱫᱚᱢ ᱫᱚ ᱢᱟᱱᱮ ᱢᱟᱱᱮ ᱛᱮ ᱯᱟᱱᱛᱮ ᱯᱟᱱᱛᱮ ᱛᱮ ᱟᱢ ᱨᱮᱱ ᱵᱷᱟᱥᱟ ᱠᱚ, ᱥᱟᱦᱤᱛᱛᱚ ᱠᱚ, ᱥᱟᱶᱦᱮᱫ ᱠᱚᱢ ᱪᱮᱫᱟ᱾ ᱟᱨ ᱟᱫᱚᱢ ᱫᱚ ᱯᱤᱴᱟᱹᱣ ᱯᱤᱴᱟᱹᱣ ᱛᱮ ᱟᱭᱳ ᱵᱟᱵᱟ ᱯᱤᱴᱟᱹᱣ ᱢᱮᱭᱟ, ᱚᱞ ᱯᱟᱲᱦᱟᱣ ᱢᱮᱭᱟ, ᱵᱟᱠᱷᱟᱱ ᱢᱟᱥᱴᱚᱨᱮ ᱯᱤᱴᱟᱹᱣ ᱢᱮᱭᱟ᱾ ᱤᱧ ᱫᱚ ᱩᱲᱤᱥᱥᱟ ᱫᱚ ᱢᱟᱥᱴᱚᱨ ᱦᱚᱸ ᱵᱟᱝ, ᱟᱭᱳ ᱵᱟᱵᱟ ᱠᱚ ᱯᱤᱴᱟᱹᱣ ᱠᱷᱟᱱ ᱤᱧ ᱫᱚ ᱯᱩᱞᱤᱥ ᱠᱚ ᱯᱤᱴᱟᱹᱣ ᱠᱤᱫᱤᱧᱟ ᱵᱟᱹᱨᱤᱯᱟᱫᱟ ᱡᱮᱞ ᱨᱮ᱾ ᱢᱤᱫ ᱪᱟᱸᱫᱚ ᱵᱩᱰᱟᱹᱣ ᱟᱨ ᱯᱤᱴᱟᱹᱣ, ᱦᱟᱛᱩᱲᱤ ᱛᱚᱞ ᱠᱟᱛᱮ ᱰᱟᱸᱰᱟ ᱨᱮ ᱵᱟᱹᱲᱦᱤ ᱟᱛᱮ ᱠᱚ ᱠᱷᱚᱣᱟᱭ ᱞᱤᱫᱤᱧᱟ᱾ ᱚᱱᱟ ᱫᱚ ᱟᱹᱰᱤ ᱢᱟᱨᱟᱝ, ᱦᱚᱞᱟ ᱫᱚ ᱯᱳᱭᱞᱳ ᱵᱚᱞᱚᱱ ᱢᱟᱲᱟᱝ ᱨᱮ ᱚᱱᱟ ᱡᱮᱞ ᱜᱮᱴ ᱤᱧ ᱪᱟᱞᱟᱣ ᱞᱮᱱᱟ᱾ ᱚᱱᱟ ᱢᱚᱫᱽᱫᱷᱮ ᱨᱮ ᱟᱞᱚ ᱵᱟᱥᱠᱮ ᱞᱮᱠᱟ ᱜᱮ ᱟᱯᱮ ᱠᱚ ᱢᱮᱱᱟᱜ ᱯᱮᱭᱟ᱾ ᱟᱨᱚᱧ ᱞᱟᱹᱭ ᱠᱮᱫᱟ, ᱢᱟᱱᱮ ᱞᱟᱸᱫᱟ ᱡᱚᱝ ᱛᱷᱩᱛᱤ ᱡᱚᱝ, ᱢᱟᱱᱮ ᱟᱥᱞᱤ ᱠᱟᱛᱷᱟ, ᱮᱱᱟᱝ ᱜᱮ ᱵᱮᱱᱟᱣ ᱮᱱᱟ᱾ ᱨᱟᱭᱴᱟᱨ ᱮᱱᱟ ᱯᱮ, ᱯᱷᱟᱭᱴᱟᱨ ᱮᱱᱟ ᱯᱮ, ᱦᱟᱱᱛᱮ ᱮᱱᱟ ᱯᱮ, ᱱᱟᱛᱮ ᱮᱱᱟ ᱯᱮ, ᱪᱷᱤᱛᱤ ᱮᱱᱟ ᱯᱮ, ᱵᱤᱛᱤ ᱮᱱᱟ ᱯᱮ, ᱟᱫᱚ ᱟᱞᱮ ᱫᱚ ᱠᱷᱮᱨᱣᱟᱞ ᱡᱟᱹᱛᱤ ᱞᱮ ᱞᱟᱹᱭ ᱠᱟᱱᱟ᱾ ᱟᱹᱵᱤᱱ ᱵᱤᱱ ᱞᱟᱹᱭ ᱠᱮᱭᱟ ᱡᱮ ᱱᱚᱣᱟ ᱯᱟᱹᱴᱷᱩᱣᱟᱹ ᱠᱚᱣᱟᱜ ᱟᱹᱰᱤ ᱢᱟᱨᱟᱝ ᱠᱟᱹᱢᱤ ᱠᱟᱱᱟ ᱞᱤᱰᱟᱨᱥᱤᱯ᱾ ᱡᱩᱫᱤ ᱤᱭᱩᱴᱤᱭᱩᱵ ᱪᱮᱱᱮᱞ ᱨᱮ ᱟᱹᱵᱤᱱᱟᱜ ᱵᱷᱤᱭᱩᱣᱟᱨᱥᱤᱯ ᱵᱟᱹᱱᱩᱜᱼᱟ, ᱴᱤᱵᱷᱤ ᱪᱮᱱᱮᱞ ᱨᱮ ᱡᱩᱫᱤ ᱵᱷᱤᱭᱩᱣᱟᱨᱥᱤᱯ ᱵᱟᱹᱱᱩᱜᱼᱟ, ᱮᱱᱠᱷᱟᱱ ᱟᱹᱵᱤᱱᱟᱜ ᱫᱚ ᱢᱟᱱᱚᱛ ᱵᱟᱹᱱᱩᱜᱼᱟ᱾ ᱡᱟᱦᱟᱸ ᱚᱨᱜᱟᱱᱟᱭᱡᱮᱥᱚᱱ ᱨᱮ ᱡᱩᱫᱤ ᱞᱤᱰᱟᱨᱥᱤᱯ ᱵᱟᱹᱱᱩᱜᱼᱟ, ᱛᱟᱦᱞᱮ ᱟᱹᱵᱤᱱᱟᱜ ᱫᱚ ᱚᱠᱚᱭ ᱠᱟᱪᱚ ᱠᱮᱴᱮᱡ ᱠᱟᱱᱟ, ᱚᱠᱚᱭ ᱫᱤᱥᱟᱹᱭ ᱠᱟᱱᱟ? ᱡᱮᱛᱮ ᱨᱮᱜᱮ ᱞᱤᱰᱟᱨ᱾ ᱱᱚᱰᱮ ᱪᱮᱫ ᱞᱤᱰᱟᱨᱥᱤᱯ? ᱞᱤᱰᱟᱨᱥᱤᱯ ᱢᱟᱱᱮ not political leader, leadership Chaitan ᱵᱟᱵᱩ ᱞᱤᱰᱟᱨᱥᱤᱯ᱾ ᱥᱟᱦᱤᱛᱛᱚ ᱮᱠᱟᱰᱮᱢᱤ ᱥᱟᱱᱛᱟᱲ ᱵᱤᱵᱷᱟᱜᱽ ᱨᱤᱱ ᱠᱚᱱᱵᱷᱮᱱᱟᱨ, ᱯᱩᱨᱟᱹ ᱵᱷᱟᱨᱚᱛ ᱡᱟᱠᱟᱛ ᱢᱟᱱᱚᱛᱟᱱᱟᱜ ᱞᱤᱴᱟᱨᱮᱪᱟᱨ ᱨᱤᱱ, ᱥᱟᱶᱦᱮᱫ ᱨᱤᱱ, ᱱᱩᱭ ᱫᱚ ᱞᱤᱰᱟᱨᱥᱤᱯ ᱠᱟᱱᱟ᱾ ᱚᱱᱟ ᱞᱟᱦᱟᱛᱮ ᱛᱮᱦᱮᱧ ᱢᱟᱨᱟᱝ ᱯᱮᱲᱟ ᱟᱵᱚᱨᱮᱱ ᱪᱤᱯ ᱜᱮᱥᱴ ᱡᱚᱭ, ᱢᱟᱱᱮ ᱢᱚᱫᱚᱱ ᱢᱳᱦᱚᱱ ᱥᱚᱨᱮᱱ ᱛᱟᱵᱚ, ᱱᱩᱭ ᱞᱤᱰᱟᱨᱥᱤᱯ 5 ᱥᱮᱨᱢᱟ ᱞᱤᱰᱟᱨᱥᱤᱯ ᱠᱮᱜᱼᱟᱭ᱾ ᱛᱮᱦᱮᱧ ᱟᱯᱮ ᱡᱩᱫᱤ ᱥᱠᱩᱞ ᱨᱮ ᱢᱮᱱᱟᱜ ᱯᱮᱭᱟ, ᱚᱸᱰᱮ ᱞᱤᱰᱟᱨᱥᱤᱯ ᱫᱚᱨᱠᱟᱨ᱾ ᱠᱚᱞᱮᱡᱽ ᱨᱮ ᱢᱮᱱᱟᱜ ᱯᱮᱭᱟ, ᱞᱤᱰᱟᱨᱥᱤᱯ ᱫᱚᱨᱠᱟᱨ᱾ ᱟᱨ ᱛᱮᱦᱮᱧ ᱠᱤᱥ ᱢᱤᱫᱴᱟᱝ ᱢᱮᱱᱟᱜᱼᱟ, Kalinga Institute of Social Science, ᱚᱱᱟ ᱠᱤᱥ ᱨᱤᱱ ᱠᱟᱡᱮ ᱥᱚᱨᱮᱱ ᱠᱤᱱ ᱦᱮᱡ ᱟᱠᱟᱱᱟ᱾ ᱱᱩᱭ ᱢᱤᱫᱴᱟᱝ ᱞᱤᱰᱟᱨᱥᱤᱯ, ᱴᱨᱟᱭᱵᱟᱞ ᱞᱤᱰᱟᱨᱥᱤᱯ, ᱥᱟᱱᱛᱟᱲ ᱞᱤᱰᱟᱨᱥᱤᱯ᱾ ᱚᱱᱟ ᱵᱟᱠᱷᱟᱱ ᱡᱟᱹᱛᱤ ᱥᱟᱶᱛᱟ, ᱟᱢ ᱴᱷᱤᱠᱮᱢ ᱞᱟᱹᱭ ᱠᱮᱫᱟ ᱡᱮ ᱫᱨᱚᱯᱚᱫᱤ ᱢᱩᱨᱢᱩ ᱢᱟᱹᱱᱤᱡ ᱡᱩᱫᱤ ᱜᱚᱵᱷᱚᱨᱱᱚᱨ ᱡᱷᱟᱲᱠᱷᱚᱸᱰ ᱨᱮ ᱵᱮᱱᱟᱣ ᱞᱮᱱᱟᱭ, ᱛᱟᱭᱚᱢ ᱵᱤᱫᱟᱹᱞ ᱫᱚ ᱩᱱᱤ ᱨᱟᱥᱴᱨᱚᱯᱚᱛᱤ ᱵᱮᱱᱟᱣ ᱮᱱᱟᱭ, ᱚᱱᱟ ᱨᱟᱥᱴᱨᱚᱯᱚᱛᱤ ᱯᱨᱚᱫᱷᱟᱱ ᱢᱚᱱᱛᱨᱤ ᱠᱟᱛᱮ ᱨᱮᱦᱚᱸ ᱢᱩᱠᱠᱷᱚ ᱢᱚᱱᱛᱨᱤ ᱟᱞᱮ ᱵᱮᱱᱟᱣ ᱞᱮᱭᱟ, ᱟᱹᱰᱤ ᱜᱚᱨᱚᱵᱽ ᱜᱮᱞᱮ ᱵᱩᱡᱷᱟᱹᱣᱟ᱾ ᱡᱮ ᱟᱵᱚᱨᱮᱱ ᱥᱟᱱᱛᱟᱲ ᱢᱩᱠᱠᱷᱚ ᱢᱚᱱᱛᱨᱤ ᱢᱮᱱᱠᱷᱟᱱ ᱛᱤᱱᱟᱹᱜ ᱚᱞᱪᱤᱠᱤ ᱟᱠᱟᱱᱟ, ᱛᱤᱱᱟᱹᱜ ᱥᱟᱶᱦᱮᱫ ᱟᱠᱟᱱᱟ, ᱚᱱᱟ ᱟᱞᱮ ᱞᱮ ᱵᱩᱡᱽ ᱫᱟᱲᱮᱭᱟᱜ ᱠᱟᱱᱟ᱾ ᱟᱞᱮ ᱫᱚ ᱟᱹᱞᱤᱧ ᱢᱮᱱ ᱞᱟᱦᱟᱛᱮ ᱵᱷᱟᱨᱚᱛ ᱨᱮᱱ ᱯᱳᱭᱞᱳ ᱱᱟᱜᱚᱨᱤᱠ, ᱱᱟᱜᱚᱨᱤᱭᱟᱹ, ᱟᱫᱚ ᱟᱹᱰᱤ ᱢᱟᱨᱟᱝ ᱜᱚᱨᱚᱵᱽ᱾ ᱟᱹᱰᱤ ᱦᱚᱲ ᱠᱚ ᱨᱟᱹᱥᱠᱟᱹ ᱞᱮᱱᱟ, ᱟᱹᱰᱤ ᱦᱚᱲ᱾ ᱢᱮᱱᱠᱷᱟᱱ ᱤᱧ ᱫᱚ ᱨᱟᱹᱥᱠᱟᱹ ᱱᱚᱝᱠᱟᱧ ᱵᱩᱡᱟ, ᱟᱥᱟᱢ ᱠᱷᱚᱱ ᱠᱚ ᱦᱮᱡ ᱟᱠᱟᱱᱟ, ᱤᱧ ᱫᱚ ᱟᱥᱟᱢ ᱫᱷᱟᱹᱵᱤᱡ ᱪᱟᱞᱟᱣ, ᱯᱨᱤᱛᱷᱤᱵᱤ ᱢᱟᱹᱡᱷᱤ ᱥᱟᱶ ᱟᱥᱟᱢ, ᱠᱳᱞᱠᱟᱛᱟ, ᱨᱟᱡᱚᱥᱛᱷᱟᱱ, ᱫᱤᱞᱞᱤ, ᱩᱲᱤᱥᱥᱟ, ᱫᱟᱲᱮᱭᱮᱱᱟ ᱵᱚ, ᱡᱤᱛᱠᱟᱹᱨ ᱮᱱᱟ᱾ ᱪᱮᱫ ᱠᱚ ᱧᱟᱢ ᱟᱠᱟᱫ? ᱱᱚᱰᱮ ᱫᱚ ᱥᱟᱞᱟ ᱵᱟᱪᱷᱟ ᱨᱮᱭᱟᱜ ᱛᱩᱞᱟᱹ ᱯᱟᱹᱭᱞᱟᱹ ᱨᱮᱭᱟᱜ ᱠᱟᱛᱷᱟ ᱫᱚ ᱵᱟᱝ᱾ ᱱᱚᱣᱟ ᱫᱚ ᱵᱤᱥᱚᱭ ᱪᱮᱫ ᱠᱟᱱᱟ, ᱥᱟᱵᱡᱮᱠᱴ ᱪᱮᱫ ᱠᱟᱱᱟ? ᱡᱮ ᱱᱚᱣᱟ ᱫᱚ 2023 ᱢᱤᱫ ᱥᱮᱨᱢᱟ ᱟᱵᱚᱨᱮᱱ ᱥᱚᱢᱚᱭ ᱢᱮᱱᱟᱜᱼᱟ, ᱚᱠᱛᱚ ᱢᱮᱱᱟᱜᱼᱟ᱾ 1 year complete, 1st January to 31st January 2024, ᱱᱚᱣᱟ ᱢᱤᱫ ᱥᱮᱨᱢᱟ ᱨᱮ ᱪᱮᱫ ᱵᱚ ᱩᱞᱜᱩᱞᱟᱱ ᱫᱟᱲᱮᱭᱟᱜᱼᱟ, ᱪᱮᱫ ᱵᱚ ᱦᱩᱞ ᱫᱟᱲᱮᱭᱟᱜᱼᱟ, ᱪᱮᱫ ᱵᱚ ᱵᱟᱲᱟᱭ ᱫᱟᱲᱮᱭᱟᱜᱼᱟ, ᱛᱤᱱᱟᱹᱜ ᱨᱟᱭᱴᱟᱨ, ᱛᱤᱱᱟᱹᱜ ᱞᱤᱰᱟᱨ ᱵᱚ ᱵᱮᱱᱟᱣ ᱫᱟᱲᱮᱭᱟᱠᱚᱣᱟ, ᱱᱚᱣᱟ ᱨᱮ ᱰᱤᱯᱮᱱᱰ ᱮᱫᱟᱭ 2500 ᱵᱚᱪᱷᱚᱨ ᱨᱮᱭᱟᱜ ᱟᱵᱚᱣᱟᱜ᱾ ᱠᱷᱟᱹᱞᱤ ᱮᱱᱮᱡ ᱥᱮᱨᱮᱧ ᱟᱵᱚ, ᱨᱟᱹᱥᱠᱟᱹᱭᱟᱵᱚ, ᱚᱱᱟ ᱫᱚ ᱥᱮᱧᱪᱩᱨᱤᱭᱟᱱ ᱫᱚ, ᱥᱮᱱᱴᱮᱱᱟᱨᱤᱭᱟᱱ ᱡᱟᱦᱟᱸ ᱠᱚ ᱢᱟᱱᱟᱣᱟ ᱥᱩᱢᱩᱝ ᱫᱚ ᱵᱟᱝ᱾ ᱟᱫᱚᱧ ᱱᱮᱦᱚᱨ ᱯᱮᱭᱟ, ᱢᱟᱱᱮ ᱤᱧ ᱫᱚ ᱚᱱᱚᱞᱤᱭᱟᱹ ᱵᱟᱹᱧ ᱛᱟᱦᱮᱸ ᱠᱟᱱᱟ᱾ ᱛᱮᱦᱮᱧ ᱱᱩᱠᱤᱱ ᱢᱚᱫᱽᱫᱷᱮ ᱛᱮᱜᱮ ᱤᱧ ᱪᱮᱫ ᱞᱮᱠᱟ ᱪᱚ ᱢᱟᱛᱠᱚᱢ ᱨᱟᱥᱟ, ᱢᱟᱛᱠᱚᱢ ᱨᱟᱥᱟ ᱨᱮᱭᱟᱜ ᱯᱟᱹᱨᱣᱟᱹᱧ ᱪᱩᱣᱟᱹ ᱠᱮᱜᱼᱟ᱾ ᱦᱤᱱᱫᱤ ᱛᱮᱠᱚ ᱞᱟᱹᱭᱟ ᱢᱚᱫᱷᱩᱥᱟᱞᱟ᱾ ᱚᱱᱟ ᱢᱟᱛᱠᱚᱢ ᱨᱟᱥᱟ ᱪᱮᱫ ᱞᱮᱠᱟ ᱨᱮ ᱡᱮ ᱦᱮᱲᱮᱢ ᱮᱱᱟ, ᱵᱮᱨᱮᱞ ᱛᱮᱫᱚ ᱦᱮᱲᱮᱢ ᱜᱮᱭᱟ, ᱧᱩ ᱞᱮᱠᱷᱟᱱ ᱦᱮᱲᱮᱢ ᱜᱮᱭᱟ᱾ ᱵᱮᱨᱮᱞ ᱛᱮᱫᱚ ᱞᱮᱬᱮᱫ ᱜᱮᱭᱟ, ᱞᱮᱴᱮᱫ ᱞᱮᱴᱮᱫ ᱛᱚ᱾ ᱵᱮᱨᱮᱞ ᱛᱮ ᱢᱟᱛᱠᱚᱢ ᱫᱚ ᱪᱮᱫ ᱞᱮᱠᱟ ᱧᱩᱨᱩᱜ ᱠᱷᱟᱱ ᱪᱤᱠᱟ ᱞᱮᱬᱮᱫ ᱜᱮᱭᱟ? ᱟᱨ ᱪᱩᱣᱟᱹ ᱠᱟᱛᱮ ᱯᱟᱹᱨᱣᱟᱹ ᱞᱮᱠᱷᱟᱱ ᱪᱤᱠᱟ ᱜᱮᱭᱟ? ᱦᱮᱲᱮᱢ ᱜᱮᱭᱟ᱾ ᱠᱷᱟᱱ ᱫᱚ ᱪᱟᱠᱷᱟ ᱜᱮᱭᱟ᱾ ᱟᱨ ᱪᱟᱠᱷᱟ ᱛᱟᱭᱚᱢ ᱫᱚ ᱟᱹᱞᱤᱧ ᱫᱚ ᱢᱟᱛᱠᱚᱢ ᱨᱟᱥᱟ ᱨᱮᱭᱟᱜ ᱪᱮᱫ ᱪᱚᱞᱤᱧ ᱚᱞ ᱞᱮᱫ, ᱪᱮᱫ ᱪᱚᱞᱤᱧ ᱛᱚᱨᱡᱚᱢᱟ ᱠᱮᱭᱟ, ᱚᱱᱩᱵᱟᱫ ᱠᱮᱭᱟ ᱞᱤᱧ, ᱴᱨᱟᱱᱥᱞᱮᱥᱚᱱ᱾ ᱢᱮᱱᱠᱷᱟᱱ ᱛᱮᱦᱮᱧ ᱱᱩᱠᱤᱱᱟᱜ ᱟᱥᱤᱨᱵᱟᱫᱽ, ᱩᱱᱠᱤᱱ ᱥᱤᱱᱤᱭᱟᱨ ᱜᱮᱭᱟ ᱠᱤᱱ᱾ ᱢᱮᱱᱠᱷᱟᱱ ᱤᱧ ᱦᱚᱸ ᱯᱟᱹᱴᱷᱩᱣᱟᱹ ᱜᱮ, ᱛᱮᱦᱮᱧ ᱱᱩᱠᱤᱱ ᱞᱮ ᱚᱞ ᱮᱱᱠᱷᱟᱱ ᱯᱟᱹᱴᱷᱩᱣᱟᱹ ᱜᱮ᱾ ᱢᱮᱱᱠᱷᱟᱱ ᱟᱹᱞᱤᱧ ᱦᱚᱸ ᱢᱟᱛᱠᱚᱢ ᱨᱟᱥᱟ ᱢᱚᱫᱷᱩᱥᱟᱞᱟ ᱨᱮᱭᱟᱜ ᱫᱚ ᱥᱟᱦᱤᱛᱛᱚ ᱮᱠᱟᱰᱮᱢᱤ ᱨᱮᱭᱟᱜ ᱥᱤᱨᱯᱟᱹ ᱧᱟᱢ ᱠᱟᱛᱮ ᱟᱹᱞᱤᱧ ᱫᱚ ᱠᱚᱢ ᱥᱮ ᱠᱚᱢ ᱜᱚᱨᱚᱵᱽ ᱞᱤᱧ ᱵᱩᱡᱷᱟᱹᱣᱮᱫᱼᱟ, ᱫᱚᱢᱮ ᱜᱚᱨᱚᱵᱽ᱾ ᱟᱫᱚ ᱩᱱᱠᱤᱱ ᱫᱚ ᱱᱮᱴᱣᱟᱨᱠ ᱠᱚ ᱯᱨᱚᱵᱞᱮᱢ ᱜᱮᱛᱚ᱾ ᱞᱟᱛᱟᱨ ᱵᱟᱝ᱾ ᱢᱟᱱᱮ ᱪᱮᱫ ᱞᱮᱠᱟ, ᱱᱚᱣᱟ ᱟᱸᱜᱷᱟᱲ ᱵᱚᱸᱜᱟ ᱨᱮ ᱡᱩᱫᱤ ᱯᱟᱹᱱᱫᱤ ᱨᱤᱲᱤᱢ ᱨᱤᱲᱤᱢ ᱛᱤᱞᱢᱤᱧ ᱨᱤᱲᱤᱢ ᱨᱮ ᱦᱩᱲᱩ, ᱢᱟᱱᱮ ᱠᱷᱟᱹᱨᱟᱹᱭ ᱨᱮ, ᱜᱚᱲᱟ ᱨᱮ, ᱜᱚᱴᱟ ᱜᱮ ᱜᱩᱰᱩ ᱠᱚ, ᱪᱩᱰᱩ ᱠᱚ, ᱥᱤᱢ ᱠᱚ ᱡᱚᱢᱮᱫ, ᱜᱩᱴᱤ ᱠᱚ ᱦᱮᱞᱟ ᱦᱮᱞᱟ, ᱟᱨ ᱩᱱᱠᱩ ᱫᱚ ᱠᱤᱥᱟᱹᱬ ᱫᱚ ᱵᱟᱝ ᱦᱩᱭᱩᱜ ᱠᱟᱱᱟ᱾ ᱟᱫᱚ ᱤᱧ ᱦᱚᱸ ᱚᱱᱟ ᱢᱤᱫᱴᱮᱱ ᱥᱤᱨᱯᱟᱹᱧ ᱧᱟᱢ ᱟᱠᱟᱫᱟ᱾ ᱟᱫᱚ ᱟᱯᱮ ᱠᱚᱦᱚᱸ ᱯᱟᱹᱴᱷᱩᱣᱟᱹ ᱡᱩᱫᱤ ᱯᱮ ᱚᱞᱟ, ᱜᱟᱵᱟᱱ ᱟᱯᱮ, ᱮᱱᱠᱷᱟᱱ ᱱᱚᱜᱼᱚᱭ ᱱᱚᱰᱮ ᱢᱮᱱᱟᱜᱼᱟ, ᱱᱚᱰᱮ ᱞᱤᱰᱟᱨᱥᱤᱯ ᱢᱮᱱᱟᱜᱼᱟ᱾ ᱟᱨ ᱱᱚᱣᱟ ᱦᱚᱛᱮ ᱛᱮᱜᱮ ᱞᱤᱴᱟᱨᱮᱪᱟᱨ ᱢᱟᱲᱟᱝ ᱥᱮᱫ ᱞᱟᱦᱟ ᱫᱟᱲᱮᱭᱟᱜᱼᱟ᱾ ᱟᱫᱚ ᱵᱷᱟᱨᱚᱛ ᱨᱮᱱ ᱯᱨᱚᱛᱷᱚᱢ ᱱᱟᱜᱚᱨᱤᱭᱟᱹ ᱢᱟᱹᱱᱤᱡ ᱫᱨᱚᱯᱚᱫᱤ ᱢᱩᱨᱢᱩ ᱡᱷᱟᱲᱠᱷᱚᱸᱰ ᱫᱤᱥᱚᱢ ᱨᱮᱫᱚ ᱜᱚᱵᱷᱚᱨᱱᱚᱨ ᱮ ᱵᱮᱱᱟᱣ ᱞᱮᱱᱟ᱾ ᱟᱹᱰᱤ ᱫᱷᱟᱣ ᱧᱟᱯᱟᱢ, ᱢᱤᱫ ᱚᱠᱛᱚ ᱠᱚᱢᱤᱴᱤ ᱵᱮᱱᱟᱣ ᱞᱮᱱᱟ, ᱩᱭᱦᱟᱹᱨ ᱛᱟᱵᱚᱱ ᱯᱮ, ᱡᱮ ᱚᱞᱪᱤᱠᱤ ᱵᱟᱵᱚᱫ ᱠᱚᱢᱤᱴᱤ ᱵᱮᱱᱟᱣ ᱞᱮᱱᱟ, ᱩᱱ ᱫᱚ ᱵᱚᱫᱷᱚᱭ ᱮᱢᱮᱞᱮ ᱛᱟᱦᱮᱸ ᱠᱟᱱᱟ᱾ ᱩᱱᱤ ᱚᱱᱟ ᱚᱞᱪᱤᱠᱤ ᱠᱚᱢᱤᱴᱤ ᱨᱮ ᱵᱷᱩᱵᱽᱱᱮᱥᱚᱨ ᱨᱮ ᱠᱚᱢᱤᱴᱤ ᱵᱮᱱᱟᱣ ᱞᱮᱱᱟ᱾ ᱟᱨ ᱢᱤᱫᱴᱟᱝ ᱯᱚᱛᱚᱵ ᱵᱮᱱᱟᱣ ᱞᱮᱱᱟ, ᱵᱩᱠᱞᱮᱴ, ᱚᱱᱟ ᱨᱮᱱ ᱫᱚ ᱪᱮᱭᱟᱨᱢᱮᱱ ᱮ ᱛᱟᱦᱮᱸ ᱠᱟᱱᱟ᱾ ᱱᱚᱣᱟ ᱟᱹᱰᱤ ᱜᱟᱱ ᱯᱮ ᱵᱟᱲᱟᱭ ᱥᱮ ᱵᱟᱯᱮ ᱵᱟᱲᱟᱭᱟ, ᱜᱟᱹᱠᱷᱩᱲᱟᱱ ᱠᱚ ᱵᱟᱲᱟᱭ ᱛᱟᱵᱚᱱᱟ᱾ ᱫᱨᱚᱯᱚᱫᱤ ᱢᱩᱨᱢᱩ ᱡᱚᱠᱷᱚᱱ ᱩᱲᱤᱥᱥᱟ ᱨᱮ ᱚᱠᱟ ᱠᱷᱚᱱ ᱱᱚᱰᱮ ᱮᱢᱮᱞᱮ ᱵᱮᱱᱟᱣᱟᱭ, ᱩᱱ ᱚᱠᱛᱮ ᱫᱚ ᱚᱞᱪᱤᱠᱤ, ᱛᱮᱦᱮᱧ ᱡᱮ ᱚᱞᱪᱤᱠᱤ ᱵᱟᱵᱚᱫ ᱱᱚᱰᱮ ᱥᱮᱢᱤᱱᱟᱨ ᱦᱩᱭᱩᱜ ᱠᱟᱱᱟ, ᱚᱱᱠᱟᱜᱮ ᱵᱷᱩᱵᱽᱱᱮᱥᱚᱨ ᱨᱮ ᱢᱤᱫᱴᱟᱝ ᱠᱚᱢᱤᱴᱤ ᱵᱮᱱᱟᱣ ᱮᱱᱟ ᱚᱞ ᱤᱱᱰᱤᱭᱟ ᱞᱮᱵᱮᱞ ᱛᱮ᱾ ᱚᱱᱟ ᱠᱚᱢᱤᱴᱤ ᱨᱮ ᱫᱨᱚᱯᱚᱫᱤ ᱢᱩᱨᱢᱩ ᱫᱚ ᱪᱮᱭᱟᱨᱢᱮᱱ ᱮ ᱛᱟᱦᱮᱸ ᱠᱟᱱᱟ᱾ ᱚᱞᱪᱤᱠᱤ ᱪᱤᱠᱟᱹᱛᱮ ᱢᱟᱲᱟᱝ ᱥᱮᱱ ᱪᱟᱪᱚ ᱠᱮᱴᱮᱡᱚᱜᱼᱟ, ᱪᱤᱠᱟᱹᱛᱮ ᱢᱟᱲᱟᱝ ᱥᱮᱱ ᱞᱟᱦᱟᱜᱼᱟ, ᱚᱱᱟ ᱪᱮᱭᱟᱨᱢᱮᱱ ᱛᱟᱦᱮᱸ ᱠᱟᱱᱟ᱾ ᱟᱨ ᱩᱱᱤ ᱦᱚᱲ ᱵᱷᱟᱜᱽᱜᱚ ᱛᱟᱭ ᱠᱚᱯᱟᱞ ᱡᱚᱥ, ᱡᱷᱟᱲᱠᱷᱚᱸᱰ ᱨᱮᱱ ᱜᱚᱵᱷᱚᱨᱱᱚᱨ ᱠᱚᱯᱟᱞ ᱡᱚᱥ ᱨᱟᱥᱴᱨᱚᱯᱚᱛᱤ ᱵᱮᱱᱟᱣ ᱮᱱᱟᱭ᱾ ᱟᱫᱚ ᱟᱹᱞᱤᱧᱟᱜ ᱢᱤᱫᱴᱮᱱ ᱡᱚᱥ, ᱱᱚᱰᱮ ᱟᱯᱮ ᱦᱚᱸ ᱯᱮ ᱚᱞ ᱟᱠᱟᱫ ᱡᱚᱥ, ᱟᱹᱞᱤᱧᱟᱜ ᱦᱚᱸ ᱢᱤᱫᱴᱟᱝ ᱚᱞ ᱨᱮᱭᱟᱜ ᱜᱳᱯᱟᱞ ᱡᱳᱥ᱾ ᱟᱯᱮ ᱦᱟᱹᱴᱤᱧ᱾ ᱩᱱᱠᱤᱱ ᱧᱩᱛᱩᱢ 22 ᱡᱩᱞᱟᱭ ᱨᱮ ᱥᱚᱯᱚᱛ ᱠᱤᱱ ᱦᱟᱛᱟᱣ ᱠᱮᱜᱼᱟ᱾ ᱟᱨ ᱥᱚᱯᱚᱛ ᱮ ᱦᱟᱛᱟᱣᱮᱜᱼᱟ, ᱟᱨ ᱡᱤᱵᱚᱱ ᱤᱛᱤᱦᱟᱥ ᱴᱮᱞᱤᱵᱷᱤᱡᱚᱱ ᱨᱮ ᱦᱤᱡᱩᱜ ᱠᱟᱱᱟ᱾ ᱟᱨ ᱴᱮᱞᱤᱵᱷᱤᱡᱚᱱ ᱨᱮ ᱧᱮᱞᱮᱜᱼᱟ ᱥᱚᱯᱚᱛ ᱜᱨᱚᱦᱚᱱ, ᱥᱚᱯᱚᱛ ᱜᱨᱚᱦᱚᱱ ᱠᱷᱚᱛᱚᱢ, ᱤᱧᱟᱹᱜ ᱚᱱᱚᱬᱦᱮ ᱚᱞ ᱯᱩᱨᱟᱹᱣ᱾ ᱱᱚᱣᱟ ᱦᱟᱦᱟᱲᱟ ᱠᱟᱱ ᱜᱮᱭᱟ ᱯᱟᱞᱮ, ᱤᱧ ᱞᱟᱹᱜᱤᱫ ᱢᱟ ᱟᱹᱰᱤ ᱦᱟᱦᱟᱲᱟ᱾ ᱦᱮᱸ? ᱢᱟᱱᱮ 25 ᱡᱩᱞᱟᱭ ᱨᱮ ᱥᱚᱯᱚᱛ ᱜᱨᱚᱦᱚᱱ ᱦᱩᱭᱩᱜ ᱠᱟᱱᱟ, ᱟᱨ ᱥᱚᱯᱚᱛ ᱜᱨᱚᱦᱚᱱ ᱤᱧ ᱧᱮᱞᱮᱜᱼᱟ ᱰᱟᱭᱨᱮᱠᱴ ᱴᱮᱞᱤᱠᱟᱥᱴ, ᱟᱨ ᱡᱟᱦᱟᱸ ᱡᱟᱦᱟᱸ ᱠᱚ ᱩᱪᱷᱟᱹᱱᱮᱜᱼᱟ ᱤᱝᱞᱤᱥ ᱥᱮ ᱦᱤᱱᱫᱤ ᱛᱮ, ᱚᱱᱟ ᱠᱚᱧ ᱚᱞ ᱤᱫᱤ, ᱚᱞ ᱤᱫᱤ, ᱚᱞ ᱤᱫᱤ, ᱟᱨ ᱚᱱᱟ ᱚᱞ ᱚᱞ ᱛᱮ ᱱᱚᱣᱟ ᱚᱱᱚᱬᱦᱮᱧ ᱚᱞ ᱠᱮᱜᱼᱟ᱾ ᱟᱨ ᱤᱧ ᱦᱚᱸ 25 ᱞᱟᱭᱤᱱ ᱜᱮ ᱚᱱᱚᱬᱦᱮᱧ ᱚᱞ ᱠᱮᱜᱼᱟ᱾ ᱟᱨ 25 ᱟᱜᱚᱥᱴ ᱜᱮ ᱪᱟᱞᱟᱣ ᱠᱟᱛᱮ ᱨᱟᱥᱴᱨᱚᱯᱚᱛᱤ ᱴᱷᱮᱱᱤᱧ ᱧᱟᱯᱟᱢ ᱮᱱᱟ᱾ ᱟᱨ ᱟᱡᱟᱜ ᱡᱤᱵᱚᱱ, ᱫᱨᱚᱯᱚᱫᱤ ᱢᱩᱨᱢᱩ ᱛᱤᱥᱮᱢ ᱡᱟᱱᱟᱢ ᱞᱮᱱᱟ, ᱚᱠᱟ ᱟᱹᱛᱩ, ᱟᱭᱳ ᱵᱟᱵᱟ ᱪᱮᱫ ᱧᱩᱛᱩᱢ, ᱡᱟᱶᱟᱭ ᱧᱩᱛᱩᱢ ᱪᱮᱫ, ᱵᱟᱨᱭᱟ ᱠᱚᱲᱟ ᱜᱤᱫᱽᱨᱟᱹ ᱫᱩᱨᱜᱷᱚᱴᱚᱱᱟ ᱦᱩᱭᱟ, ᱢᱤᱫᱴᱮᱱ ᱢᱮᱱᱟᱭᱟ ᱛᱤᱨᱞᱟᱹ ᱠᱩᱲᱤ, ᱢᱟᱪᱮᱫ ᱮᱢ ᱛᱟᱦᱮᱸ ᱞᱮᱱᱟ, ᱱᱤᱱᱟᱹᱜ ᱛᱮᱜᱮ ᱚᱞ ᱮᱱᱟ᱾ ᱟᱫᱚ ᱟᱹᱞᱤᱧ ᱨᱚᱲ ᱢᱟᱲᱟᱝ, ᱡᱟᱦᱟᱸᱭ ᱥᱚᱨᱵᱚᱫᱟᱱᱟ ᱯᱮ ᱯᱟᱲᱦᱟᱣ ᱫᱟᱲᱮᱭᱟᱜᱼᱟ, ᱱᱮᱦᱚᱨ ᱜᱮ, ᱱᱚᱣᱟ ᱫᱚ ᱤᱧ ᱫᱚ ᱵᱟᱹᱧ ᱯᱟᱲᱦᱟᱣᱟ, ᱚᱞ ᱟᱹᱞᱤᱧ ᱫᱚ ᱱᱚᱣᱟ ᱯᱟᱲᱦᱟᱣ ᱞᱟᱹᱜᱤᱫ ᱡᱟᱦᱟᱸᱭ ᱥᱩᱱᱟᱹᱨᱟᱢ ᱵᱟᱹᱵᱩ, ᱡᱟᱦᱟᱸᱭ ᱥᱚᱨᱵᱚᱫᱟᱱᱟ ᱛᱩᱨᱟᱹᱱᱛ ᱯᱮ ᱯᱟᱲᱦᱟᱣᱟ, ᱟᱨ ᱢᱤᱫ ᱥᱚᱨᱵᱚ ᱛᱮᱠᱚ ᱯᱟᱲᱦᱟᱣ ᱫᱟᱲᱮᱭᱟᱜᱼᱟ ᱱᱚᱝᱠᱟ᱾ ᱟᱫᱚ 15 ᱛᱮ ᱫᱮᱡᱚᱜ ᱵᱤᱱ, ᱫᱮᱡᱚᱜ ᱵᱤᱱ, ᱫᱮᱡᱚᱜ ᱵᱤᱱ᱾ ᱱᱚᱣᱟ ᱯᱟᱲᱦᱟᱣ ᱟᱸᱡᱚᱢ ᱵᱤᱱ, ᱛᱟᱨᱯᱚᱨᱮ ᱯᱟᱲᱦᱟᱣ ᱵᱤᱱ᱾ ᱢᱟ ᱟᱸᱡᱚᱢ ᱯᱮ, ᱛᱟᱨᱯᱚᱨᱮ ᱱᱟᱜ ᱟᱹᱞᱤᱧ ᱛᱩᱨᱟᱹᱱᱛ ᱱᱟᱜ ᱟᱹᱞᱤᱧ ᱠᱷᱟᱴᱚ ᱢᱟᱪᱷᱟ ᱛᱮ ᱦᱤᱡᱩᱜ ᱠᱟᱱᱟ᱾ ᱡᱟᱦᱟᱸᱭ ᱜᱮ ᱚᱞ ᱪᱤᱠᱤ ᱠᱟᱱᱟ, ᱵᱷᱟᱨᱚᱛ ᱫᱤᱥᱚᱢ ᱨᱮ ᱯᱩᱭᱞᱩ ᱟᱢᱜᱮ ᱥᱟᱱᱛᱟᱲ ᱦᱚᱯᱚᱱ ᱛᱤᱨᱞᱟᱹ ᱵᱷᱳᱴ ᱵᱟᱪᱷᱱᱟᱣ ᱨᱮᱢ ᱡᱤᱛᱠᱟᱹᱨ ᱮᱱᱟ ᱪᱟᱸᱫᱚ ᱵᱚᱸᱜᱟ ᱦᱤᱨᱞᱟᱹ᱾ 15 ᱟᱱᱟᱜ ᱵᱷᱟᱨᱚᱛ ᱨᱤᱱ ᱯᱩᱭᱞᱩ ᱱᱟᱜᱟᱨᱤᱭᱟᱹ ᱛᱚᱛᱫᱤᱱ ᱟᱹᱱᱤᱡ ᱨᱟᱥᱴᱨᱚᱯᱚᱛᱤ ᱨᱟᱭᱨᱚᱝᱯᱩᱨ ᱠᱷᱚᱱ ᱨᱟᱭᱥᱤᱢᱱᱟ ᱫᱤᱞᱞᱤ ᱫᱚᱨᱵᱟᱨ ᱨᱮ ᱟᱢᱜᱮ ᱢᱟᱹᱱᱤᱡ ᱫᱨᱚᱯᱚᱫᱤ᱾ 20 ᱡᱩᱱ 1958 ᱦᱤᱞᱳᱜ ᱵᱟᱞᱮ ᱢᱩᱨᱢᱩ ᱪᱟᱸᱫᱚ ᱞᱮᱠᱟᱢ ᱚᱯᱮᱞ ᱞᱮᱱᱟ᱾ ᱵᱷᱚᱸᱡᱽ ᱫᱤᱥᱚᱢ ᱩᱯᱩᱨ ᱵᱮᱲᱟ ᱨᱮ ᱡᱟᱱᱟᱢ ᱟᱹᱛᱩ ᱜᱚᱴᱟᱯᱟᱲᱟ ᱪᱷᱟᱯᱮ ᱞᱮᱱᱟ᱾ ᱡᱟᱱᱟᱢ ᱟᱭᱳ ᱧᱩᱛᱩᱢ ᱥᱤᱝᱜᱚ ᱵᱟᱵᱟ ᱫᱚ ᱱᱟᱨᱟᱭᱚᱱ ᱴᱩᱰᱩ ᱟᱹᱛᱩ ᱢᱟᱹᱡᱷᱤ ᱪᱟᱹᱥᱤᱵᱟᱹᱥᱤ ᱠᱤᱱ ᱛᱟᱦᱮᱸ ᱠᱟᱱᱟ᱾ ᱥᱩᱠ ᱥᱩᱞᱩᱠ ᱨᱮ ᱟᱹᱠᱤᱱ ᱠᱩᱥᱤ ᱨᱟᱹᱡᱤ᱾ ᱟᱹᱛᱩ ᱢᱚᱬᱮ ᱜᱟᱶᱞᱟ ᱦᱚᱲᱛᱮ ᱪᱷᱟᱹᱴᱭᱟᱹᱨ ᱧᱩᱛᱩᱢ ᱛᱟᱢ ᱫᱚ ᱫᱨᱚᱯᱚᱫᱤ, ᱟᱢ ᱫᱚᱠᱚ ᱜᱚᱲᱚᱢ ᱟᱠᱟᱫ ᱢᱮᱭᱟ ᱟᱢ ᱨᱤᱱ ᱜᱮ ᱜᱚᱲᱚᱢ ᱫᱟᱫᱩ᱾ ᱩᱯᱩᱨ ᱵᱮᱲᱟ ᱯᱨᱟᱭᱢᱟᱨᱤ ᱥᱠᱩᱞ ᱠᱷᱚᱱ ᱮᱭᱟᱭ ᱪᱟᱱᱟᱪ ᱮᱢ ᱥᱮᱪᱮᱫ ᱮᱱᱟ᱾ ᱟᱹᱠᱤᱞ ᱟᱨᱡᱟᱣ ᱥᱮᱪᱮᱫ ᱠᱟᱛᱮ ᱟᱢᱜᱮ ᱢᱟᱹᱱᱤᱡ ᱮᱢ ᱢᱟᱪᱮᱫ ᱞᱮᱱᱟ᱾ ᱯᱟᱦᱟᱲᱯᱩᱨ ᱟᱹᱛᱩ ᱨᱤᱱ ᱥᱭᱟᱢᱪᱚᱨᱚᱱ ᱢᱩᱨᱢᱩ ᱥᱟᱶ ᱟᱹᱵᱤᱱᱟᱜ ᱤᱛᱩᱫ ᱥᱤᱸᱫᱩᱨ ᱵᱟᱯᱞᱟ, ᱪᱟᱸᱫᱚ ᱞᱤᱠᱷᱚᱱ ᱠᱚᱨᱚᱢ ᱠᱚᱯᱟᱞ ᱡᱟᱶᱟᱭ ᱵᱚᱸᱜᱟ ᱛᱟᱞᱟ ᱛᱟᱭᱚᱢ ᱟᱢ ᱫᱚ ᱮᱠᱞᱟ᱾ ᱡᱟᱱᱟᱢ ᱮᱱᱟ ᱠᱚ ᱯᱮᱭᱟ ᱜᱤᱫᱽᱨᱟᱹ, ᱞᱚᱠᱷᱢᱚᱬ, ᱵᱤᱨᱚᱧᱪᱤ ᱟᱨ ᱤᱛᱤᱥᱨᱤ᱾ ᱡᱩᱣᱟᱹᱱ ᱵᱮᱴᱟ ᱦᱚᱸᱠᱤᱱ ᱵᱚᱸᱜᱟᱭᱮᱱᱟ᱾ ᱫᱩᱠ ᱥᱟᱦᱟᱣ ᱛᱮ ᱟᱢᱟᱜ ᱦᱨᱤᱫᱚᱭ ᱯᱟᱥᱱᱟᱣ ᱯᱟᱥᱟᱱ ᱫᱷᱤᱨᱤ᱾ ᱫᱩᱠ ᱱᱚᱫᱤ ᱠᱷᱚᱱ ᱥᱟᱦᱟ ᱠᱟᱛᱮ ᱢᱟᱲᱟᱝ ᱥᱮᱱ ᱞᱟᱦᱟᱜ ᱞᱟᱹᱜᱤᱫ ᱮᱢ ᱨᱤᱠᱟᱹ ᱠᱮᱜᱼᱟ᱾ ᱨᱟᱡᱽᱟᱹᱨᱤ ᱟᱹᱭᱫᱟᱹᱨᱤ ᱠᱚ ᱩᱨᱩᱢ ᱠᱟᱛᱮᱢ ᱴᱷᱤᱠᱟᱹ ᱠᱮᱜᱼᱟ᱾ 1997 ᱨᱮ ᱣᱟᱨᱰ ᱯᱟᱨᱥᱚᱫ ᱟᱨ 200 ᱨᱮ ᱮᱢᱮᱞᱮᱢ ᱡᱤᱛᱠᱟᱹᱨ ᱮᱱᱟ᱾ ᱨᱟᱭᱨᱚᱝᱯᱩᱨ ᱨᱤᱱ ᱨᱮᱸᱜᱮᱡ ᱚᱨᱮᱡ ᱡᱚᱛᱚ ᱦᱚᱲ ᱠᱚ ᱩᱯᱠᱟᱹᱨ ᱞᱮᱱᱟ᱾ 2000 ᱨᱮ ᱩᱲᱤᱥᱥᱟ ᱯᱚᱱᱚᱛ ᱨᱤᱱ ᱢᱚᱱᱛᱨᱤ ᱫᱟᱹᱭᱠᱟᱹ ᱠᱟᱹᱢᱤ ᱫᱤᱯᱤᱞ ᱵᱷᱟᱹᱨᱤᱭᱟᱹ, 2007 ᱨᱮ ᱩᱛᱠᱨᱤᱥᱴ ᱵᱤᱫᱷᱟᱭᱚᱠ ᱱᱤᱞᱠᱚᱱᱴᱷ ᱥᱤᱨᱯᱷᱟᱹ ᱨᱟᱹᱥᱠᱟᱹᱛᱮ ᱠᱚᱲᱟᱢ ᱜᱮ ᱫᱟᱹᱨᱭᱟᱹ᱾ 2015 ᱠᱷᱚᱱ 21 ᱫᱷᱟᱹᱵᱤᱡ ᱡᱷᱟᱲᱠᱷᱚᱸᱰ ᱯᱚᱱᱚᱛ ᱨᱮᱢ ᱛᱟᱦᱮᱸ ᱠᱟᱱᱟ ᱨᱟᱡᱽᱡᱚᱯᱟᱞ᱾ CNT SPT act ᱵᱟᱝ ᱟᱹᱨᱩ ᱯᱷᱮᱨᱟᱣ ᱞᱮᱱᱟ, ᱩᱭᱦᱟᱹᱨ ᱛᱟᱦᱮᱱᱟ ᱟᱢᱟᱜ ᱠᱟᱨᱭᱚᱠᱟᱞ᱾ 25 ᱡᱩᱞᱟᱭ 2022 ᱨᱮ ᱨᱟᱥᱴᱨᱚᱯᱚᱛᱤ ᱦᱩᱫᱟᱹ ᱞᱟᱹᱜᱤᱫ ᱥᱤᱨᱟᱹ ᱦᱟᱛᱟᱣ ᱥᱟᱶᱛᱮ ᱚᱞ ᱞᱮᱱᱟ ᱱᱟᱜᱟᱢ᱾ ᱵᱷᱟᱨᱚᱛ ᱫᱤᱥᱚᱢ ᱨᱮ ᱯᱩᱭᱞᱩ ᱥᱟᱱᱛᱟᱲ ᱛᱤᱨᱞᱟᱹ ᱦᱚᱯᱚᱱ ᱡᱟᱭᱡᱩᱜᱽ ᱛᱟᱦᱮᱸᱭᱮᱱᱟ ᱟᱢᱟᱜ᱾ ᱯᱷᱩᱨᱜᱟᱹᱞ ᱵᱷᱟᱨᱚᱛ ᱨᱮ ᱡᱟᱱᱟᱢᱤᱡ ᱟᱢᱜᱮ ᱯᱩᱭᱞᱩ ᱞᱚᱢᱵᱚᱭᱚᱥ ᱨᱤᱱ ᱨᱟᱥᱴᱨᱚᱯᱚᱛᱤ᱾ ᱱᱟᱜᱟᱢ ᱨᱮ ᱟᱢᱟᱜ ᱦᱩᱫᱟᱹ ᱫᱚ ᱡᱩᱫᱟᱹ ᱜᱮ, ᱡᱟᱭᱡᱩᱜᱽ ᱠᱚ ᱩᱭᱦᱟᱹᱨᱟ ᱟᱢᱨᱤᱱ ᱱᱟᱹᱛᱤ ᱯᱩᱛᱤ᱾ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱟᱵᱚ ᱨᱟᱹᱥᱠᱟᱹ ᱛᱮ ᱟᱱᱮᱡ ᱫᱷᱟᱱᱮᱡ᱾ ᱨᱟᱥᱴᱨᱚᱯᱚᱛᱤ ᱢᱟᱹᱱᱤᱡ ᱫᱨᱚᱯᱚᱫᱤ ᱢᱩᱨᱢᱩᱣᱟᱜ ᱡᱤᱛᱠᱟᱹᱨ ᱥᱮᱨᱮᱧ ᱟᱨ ᱵᱚᱞ ᱮᱱᱮᱡ᱾ ᱟᱢᱟᱜ ᱡᱤᱛᱠᱟᱹᱨ ᱥᱟᱨᱦᱟᱣ ᱥᱟᱶᱛᱮ ᱟᱞᱮᱭᱟᱜ ᱦᱚᱸ ᱟᱢ ᱴᱷᱮᱱ ᱫᱟᱹᱵᱤ, ᱟᱞᱚᱢ ᱯᱚᱞᱚᱢᱟ, ᱟᱞᱚᱢ ᱛᱟᱞᱚᱢᱟ, ᱟᱛᱮᱱ ᱛᱟᱞᱮ ᱢᱮ ᱟᱲᱟᱝ ᱟᱹᱱᱤ ᱨᱟᱹᱱᱤ᱾ ᱵᱷᱟᱨᱚᱛ ᱫᱤᱥᱚᱢ ᱨᱮ ᱢᱩᱠᱷᱭᱚ ᱫᱷᱟᱨᱟ ᱠᱷᱚᱱ ᱱᱤᱛ ᱦᱚᱸ ᱛᱟᱭᱚᱢ ᱨᱮ 20 ᱠᱨᱳᱲ ᱜᱟᱱ ᱟᱹᱫᱤᱵᱟᱹᱥᱤ᱾ ᱟᱥᱟᱢ ᱨᱮᱫᱚ ᱪᱮᱫᱟᱜ 200 ᱵᱚᱪᱷᱚᱨ ᱠᱷᱚᱱ ᱢᱮᱱᱟᱜ ᱠᱚᱣᱟ ᱴᱤ ᱴᱨᱟᱭᱤᱵ ᱯᱟᱹᱨᱥᱤ? ᱵᱷᱟᱨᱚᱛ ᱨᱮᱭᱟᱜ ᱥᱚᱝᱵᱤᱫᱷᱟᱱ ᱚᱱᱩᱪᱷᱮᱫ 350 ᱮ ᱨᱮ ᱢᱮᱱᱟᱜ ᱡᱟᱱᱟᱢ ᱟᱲᱟᱝ ᱛᱮ ᱥᱮᱪᱮᱫ ᱢᱤᱨᱩ ᱪᱮᱬᱮ ᱞᱮᱠᱟ ᱠᱚ ᱪᱮᱨᱮᱡ ᱮᱫ ᱵᱚᱱᱟ, ᱟᱹᱭᱫᱟᱹᱨᱤ ᱠᱚ ᱨᱮᱡᱮᱫ ᱵᱚᱱᱟ, ᱚᱠᱟᱨᱮ ᱚᱞᱪᱤᱠᱤ ᱢᱟᱪᱮᱫ? ᱯᱚᱱᱰᱤᱛ ᱨᱚᱜᱷᱩᱱᱟᱛᱷ ᱢᱩᱨᱢᱩ ᱥᱤᱨᱡᱚᱱᱟ ᱚᱞᱪᱤᱠᱤ 2025 ᱨᱮ 100 ᱵᱚᱪᱷᱚᱨ ᱯᱩᱨᱟᱹᱣ ᱞᱟᱹᱜᱤᱫ ᱚᱞᱪᱤᱠᱤ ᱛᱮ ᱥᱚᱝᱵᱤᱫᱷᱟᱱ ᱟᱨ ᱴᱟᱠᱟ ᱨᱮ ᱪᱷᱟᱯᱟᱜ ᱢᱟ, ᱟᱢᱟᱜ ᱟᱥᱨᱟ ᱨᱮ ᱛᱟᱺᱜᱤ᱾ ᱟᱹᱫᱤᱵᱟᱹᱥᱤ ᱯᱨᱟᱠᱨᱤᱛᱤᱠᱵᱟᱫᱤ ᱡᱚᱞ ᱡᱚᱝᱜᱚᱞ ᱡᱟᱢᱤᱱ ᱥᱟᱶ ᱚᱥᱛᱤᱛᱣ ᱡᱩᱲᱟᱹᱣ ᱟᱠᱟᱱ ᱥᱟᱹᱨᱤ ᱥᱟᱨᱱᱟ ᱫᱷᱚᱨᱚᱢ ᱠᱳᱰ ᱦᱟᱥᱟ ᱵᱷᱟᱥᱟ ᱯᱮᱥᱟ ᱥᱟᱶ ᱱᱮᱛᱨᱤᱛᱵ ᱡᱩᱲᱟᱹᱣ ᱟᱠᱟᱱᱟ᱾ 5 ᱰᱤᱥᱮᱢᱵᱚᱨ 2003 ᱨᱮ ᱥᱟᱱᱛᱟᱲᱤ ᱯᱟᱹᱨᱥᱤ ᱟᱴᱷᱣᱤ ᱚᱱᱩᱥᱩᱪᱤᱛ ᱨᱮ ᱟᱸᱜᱚᱪ ᱟᱠᱟᱱᱟ᱾ ᱨᱮᱞᱣᱮ ᱥᱴᱮᱥᱚᱱ ᱟᱨ ᱨᱮᱰᱤᱭᱳ ᱥᱴᱮᱥᱚᱱ ᱠᱷᱚᱱ ᱥᱟᱱᱛᱟᱲᱤ ᱩᱪᱷᱟᱹᱱᱚᱜ ᱢᱟ, ᱟᱢ ᱴᱷᱮᱱ ᱟᱸᱥ ᱟᱠᱟᱱᱟ᱾ ᱟᱞᱤᱜᱚᱲ ᱨᱮ ᱢᱩᱥᱞᱤᱢ ᱤᱭᱩᱱᱤᱵᱷᱟᱨᱥᱤᱴᱤ ᱟᱨ ᱵᱟᱱᱟᱨᱚᱥ ᱨᱮ ᱦᱤᱱᱫᱩ ᱤᱭᱩᱱᱤᱵᱷᱟᱨᱥᱤᱴᱤ᱾ 1855 ᱨᱮᱭᱟᱜ ᱥᱟᱱᱛᱟᱲ ᱦᱩᱞ ᱩᱭᱦᱟᱹᱨ ᱠᱟᱛᱮ ᱢᱟᱱᱚᱛ ᱛᱟᱞᱮ ᱵᱤᱱ ᱥᱟᱱᱛᱟᱲ ᱤᱭᱩᱱᱤᱵᱷᱟᱨᱥᱤᱴᱤ᱾ ᱟᱢᱟᱜ ᱩᱫᱩᱜ ᱫᱤᱥᱟᱹ ᱰᱚᱜᱚᱨ ᱰᱟᱦᱟᱨ ᱛᱮᱞᱮ ᱰᱟᱦᱟᱨ ᱢᱟ, ᱚᱞᱚᱜ ᱟᱹᱠᱤᱞ ᱫᱷᱚᱱ ᱟᱨᱡᱟᱣ ᱠᱟᱛᱮ ᱤᱡᱽᱡᱚᱛ ᱛᱮᱞᱮ ᱛᱤᱸᱜᱩ ᱴᱟᱨᱦᱟᱣ ᱢᱟ᱾ ᱟᱹᱫᱤᱢ ᱠᱚᱣᱟᱜ ᱢᱟᱹᱱ ᱥᱚᱱᱢᱟᱱ ᱟᱢ ᱧᱩᱛᱩᱢ ᱛᱮ ᱵᱚᱦᱚᱜ ᱟᱞᱚᱢ ᱛᱤᱨᱩᱵ ᱢᱟ᱾ ᱫᱮᱥ ᱫᱚᱨᱵᱟᱨ ᱟᱪᱟᱨ ᱵᱤᱪᱟᱹᱨ ᱠᱚᱨᱮ ᱢᱚᱪᱟᱛᱮ ᱨᱚᱲ ᱟᱞᱚ ᱛᱷᱤᱨᱚᱜ ᱢᱟ᱾ ᱥᱤᱧ ᱪᱟᱸᱫᱚ ᱛᱟᱨᱟᱥ ᱛᱮᱫᱚ ᱢᱟᱨᱥᱟᱞᱚᱜᱼᱟ ᱡᱮᱜᱮᱛ ᱡᱟᱠᱟᱛ ᱫᱷᱟᱹᱨᱛᱤ᱾ ᱨᱟᱥᱴᱨᱚᱯᱚᱛᱤ ᱫᱨᱚᱯᱚᱫᱤ ᱛᱤᱠᱤᱱᱟᱜ ᱟᱨᱫᱟᱥ ᱛᱮᱫᱚ ᱢᱟᱨᱥᱟᱞᱚᱜᱼᱟ ᱠᱷᱮᱨᱣᱟᱲ᱾ ᱡᱟᱜᱮ, ᱟᱹᱰᱤ ᱠᱚᱢ ᱜᱮ ᱦᱮᱡ ᱟᱠᱟᱱᱟ, ᱠᱤᱪᱷᱩ ᱜᱚᱱᱚᱝ ᱞᱟᱜᱟᱜᱼᱟ᱾ ᱡᱟᱦᱟᱸᱭ ᱠᱚ ᱱᱟᱜ ᱯᱮ ᱞᱟᱹᱠᱛᱤᱜᱼᱟ, ᱵᱟᱦᱨᱮ ᱨᱮ ᱧᱟᱢᱚᱜᱼᱟ, ᱱᱤᱛ ᱫᱚ ᱵᱟᱝᱟ, ᱞᱟᱧᱪ ᱵᱨᱮᱠ ᱨᱮ᱾ ᱱᱚᱣᱟ ᱫᱚ ᱪᱷᱟᱯᱟ ᱟᱠᱟᱱᱟ ᱡᱟᱜᱮ᱾ ᱨᱚᱲ ᱨᱮᱭᱟᱜ ᱢᱟ ᱟᱹᱰᱤ ᱜᱟᱱ, ᱢᱮᱱᱠᱷᱟᱱ ᱡᱮᱦᱮᱛᱩ ᱯᱟᱹᱴᱷᱩᱣᱟᱹ ᱠᱟᱱᱟ ᱯᱮ, ᱯᱟᱹᱴᱷᱩᱣᱟᱹ ᱤᱫᱤ ᱠᱟᱛᱮ ᱠᱚ ᱨᱚᱲᱟ, ᱡᱟᱦᱟᱸ ᱨᱮ ᱥᱮᱪᱮᱫ ᱟᱠᱟᱱᱟ᱾ ᱟᱫᱚ ᱱᱚᱣᱟ ᱫᱚ ᱛᱮᱦᱮᱧ ᱨᱤᱱ ᱵᱚᱨᱛᱚᱢᱟᱱ ᱡᱟᱦᱟᱸᱭ ᱥᱟᱦᱤᱛᱛᱚ ᱮᱠᱟᱰᱮᱢᱤ ᱠᱚᱱᱵᱷᱮᱱᱟᱨ ᱠᱟᱱᱟᱭ ᱥᱟᱱᱛᱟᱲᱤ ᱵᱤᱵᱷᱟᱜᱽ, ᱟᱹᱠᱤᱱ ᱵᱟᱱᱟ ᱦᱚᱲ ᱜᱮ ᱠᱤᱱᱛᱩ ᱢᱤᱫᱴᱮᱡ ᱢᱮᱱᱟᱜᱼᱟ, ᱪᱳᱭᱛᱚᱱᱱᱚ ᱵᱟᱹᱵᱩ ᱱᱚᱣᱟ ᱫᱚ ᱩᱯᱚᱦᱟᱨ ᱥᱚᱨᱩᱯ ᱱᱚᱣᱟ ᱨᱟᱥᱴᱨᱚᱯᱚᱛᱤ ᱧᱩᱛᱩᱢ ᱡᱤᱵᱚᱱ ᱠᱟᱛᱷᱟ, ᱡᱤᱵᱚᱱ ᱜᱟᱛᱷᱟ, ᱚᱱᱛᱚᱨ ᱵᱮᱛᱷᱟ, ᱱᱚᱣᱟ ᱱᱩᱠᱤᱱ ᱪᱟᱞ ᱟᱹᱠᱤᱱ ᱠᱟᱱᱟ᱾ ᱤᱝᱞᱤᱥ ᱛᱮᱠᱚ ᱢᱮᱱ ᱟᱠᱟᱫᱼᱟ, "The student is today will make the nation. The student is today will make the nation tomorrow." Hindi ᱛᱮᱠᱚ ᱢᱮᱱᱟ ᱚᱱᱟ ᱫᱚ, कि आज का विद्यार्थी कल का राष्ट्र निर्माता होंगे। ᱟᱫᱚ ᱚᱱᱟ ᱞᱚᱢᱵᱟ ᱪᱚᱲᱟ ᱵᱟᱝ ᱠᱟᱛᱮ, ᱟᱫᱚ ᱤᱧ ᱫᱚ ᱪᱷᱚᱱᱫᱚ ᱠᱚᱫᱚ ᱢᱚᱱᱫᱚ ᱟᱠᱚᱧ ᱪᱷᱚᱱᱫᱚ ᱢᱤᱞᱟᱹᱣᱟ᱾ ᱟᱫᱚᱧ ᱚᱞ ᱠᱟᱫᱟ, ᱛᱮᱦᱮᱧ ᱨᱮᱱ ᱯᱟᱹᱴᱷᱩᱣᱟᱹ, ᱟᱜᱟᱢ ᱨᱮᱱ ᱠᱷᱟᱹᱴᱩᱣᱟᱹ᱾ ᱠᱷᱟᱹᱴᱩᱣᱟᱹ ᱢᱟᱱᱮ ᱞᱮᱵᱟᱨ ᱨᱮᱡᱟᱨ ᱠᱩᱲᱤ ᱠᱚ ᱢᱟᱱᱮ, ᱠᱷᱟᱹᱴᱩᱣᱟᱹ ᱢᱟᱱᱮ ᱠᱷᱟᱹᱴᱩᱣᱟᱹ᱾ ᱟᱨ ᱱᱤᱭᱩ ᱥᱴᱩᱰᱮᱱᱴ ᱯᱟᱹᱴᱷᱩᱣᱟᱹ ᱠᱟᱱᱟ᱾ ᱚᱱᱩᱵᱟᱫ ᱥᱤᱨᱯᱟᱹ ᱞᱤᱧ ᱧᱟᱢ ᱟᱠᱟᱫᱼᱟ᱾ ᱛᱚ ᱚᱱᱟ ᱚᱱᱩᱵᱟᱫ ᱢᱚᱬᱮ ᱜᱚᱴᱟᱝ ᱵᱷᱟᱥᱟ ᱛᱮ ᱯᱚᱱᱰᱤᱛ ᱨᱚᱜᱷᱩᱱᱟᱛᱷ ᱢᱩᱨᱢᱩ ᱪᱮᱫ ᱞᱮᱠᱟ ᱚᱞ ᱫᱟᱲᱮᱭᱟᱜᱼᱟ, ᱱᱚᱰᱮ ᱜᱮ ᱛᱷᱚᱲᱟ ᱞᱤᱧ ᱠᱩᱞᱤ ᱠᱩᱯᱩᱞᱤ ᱠᱟᱛᱮ ᱚᱞ ᱵᱟᱲᱟ ᱜᱚᱫ ᱠᱮᱜᱼᱟ ᱞᱤᱧ᱾ ᱟᱫᱚ ᱚᱱᱟᱧ ᱟᱸᱡᱚᱢ ᱟᱯᱮ ᱠᱟᱱᱟ᱾ ᱨᱚᱲ ᱢᱮᱱᱟᱜ ᱛᱟᱢᱟ, ᱚᱞ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱨᱚᱲᱮᱢ ᱟᱫ ᱞᱮᱨᱮ, ᱚᱞᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸ ᱟᱫᱚᱜ᱾ ᱪᱚᱞᱚ ᱦᱩᱭᱱᱟ᱾ ᱚᱞᱪᱤᱠᱤ ᱛᱮ ᱞᱤᱯᱤ ᱛᱮ ᱥᱟᱱᱛᱟᱲ᱾ ᱤᱝᱞᱤᱥ ᱛᱮ ᱪᱮᱫ ᱦᱩᱭᱩᱜᱼᱟ? ᱴᱨᱟᱱᱥᱞᱮᱥᱚᱱ᱾ ᱟᱯᱮ ᱯᱟᱹᱴᱷᱩᱣᱟᱹ ᱪᱮᱫ ᱞᱮᱠᱟ ᱯᱮ ᱚᱞᱟ ᱱᱟᱦᱟᱜ? ᱟᱯᱮ ᱜᱮᱛᱚ ᱚᱱᱚᱞᱤᱭᱟᱹ, ᱚᱱᱟ ᱨᱮᱭᱟᱜ ᱚᱱᱚᱬᱦᱮ ᱢᱮᱱᱟᱜᱼᱟ᱾ ᱟᱹᱰᱤ ᱡᱟᱹᱥᱛᱤ ᱵᱟᱹᱧ ᱨᱚᱲᱟ, ᱠᱚᱢ ᱜᱮ᱾ Language you have, script you have, religion you have. If lost your language, if lost your script, if lost your religion, you are lost forever. ᱟᱫᱚ ᱤᱝᱞᱤᱥ ᱦᱩᱭᱱᱟ᱾ ᱩᱲᱤᱥᱥᱟ ᱨᱮ ᱠᱚ ᱦᱮᱡ ᱟᱠᱟᱱᱟ, ᱠᱚᱬᱚ ᱢᱚᱬᱚ ᱵᱟᱹᱧ ᱵᱟᱲᱟᱭᱟ, ᱟᱨ ᱯᱮ ᱯᱟᱲᱦᱟᱜ ᱠᱟᱱ ᱜᱮᱭᱟ᱾ ᱛᱚ ᱩᱲᱤᱭᱟ ᱛᱮ ᱪᱮᱫ ᱴᱨᱟᱱᱥᱞᱮᱥᱚᱱ ᱦᱩᱭᱩᱜᱼᱟ ᱚᱱᱟ ᱫᱚ ᱛᱟᱦᱚᱞᱮ? ଭାଷା ଅଛି ତୁମର, ଭାଷା ଅଛି ତୁମର, ଲିପି ଅଛି ତୁମର, ଧର୍ମ ଅଛି ତୁମର, ତେଣୁ ତୁମେ ଅଛି। ଭାଷା ହଜିଗଲେ, ଲିପି ହଜିଗଲେ, ଧର୍ମ ହଜିଗଲେ, ତୁମେ ବି ହଜିଯିବ। ᱦᱩᱭᱱᱟ, ᱦᱩᱭᱱᱟ? ᱜᱟᱱᱮᱱᱟ? ᱤᱱᱟᱹ ᱯᱚᱨᱮ ᱵᱟᱝᱞᱟ ᱛᱮ ᱦᱮᱡ ᱮᱱᱟ᱾ তোমার ভাষা আছে, তোমার লিপি আছে, তোমার ধর্ম আছে, তবে তুমিও আছো। ভাষা হারিয়ে দিলে, লিপি হারিয়ে দিলে, ধর্ম হারিয়ে দিলে, তুমিও হারিয়ে যাবে। ᱛᱟᱦᱞᱮ ᱛᱤᱱ ᱢᱟᱨᱟᱝ ᱚᱞ ᱟᱠᱟᱫᱟᱭ᱾ ᱛᱟ ᱟᱯᱮ ᱯᱟᱹᱴᱷᱩᱣᱟᱹ ᱠᱚᱫᱚ ᱚᱞ ᱯᱮ, ᱨᱚᱲ ᱯᱮ, ᱚᱞ ᱯᱮ, ᱚᱱᱚᱬᱦᱮ, ᱚᱱᱚᱞᱤᱭᱟᱹ ᱵᱮᱱᱟᱜ ᱯᱮ᱾ ᱥᱮᱠᱥᱯᱤᱭᱟᱨᱟᱜ ᱠᱤᱛᱟᱹᱵ ᱠᱚᱧ ᱯᱟᱲᱦᱟᱣ ᱟᱠᱟᱫᱟ᱾ ᱟᱯᱮ ᱯᱟᱹᱴᱷᱩᱣᱟᱹ ᱫᱚ ᱢᱟᱨᱟᱝ ᱜᱟᱹᱠᱷᱩᱲ ᱠᱟᱱᱟ ᱠᱚ ᱯᱟᱲᱦᱟᱣ᱾ ᱥᱮᱠᱥᱯᱤᱭᱟᱨ ᱣᱟᱨᱞᱰ ᱨᱮ ᱰᱨᱟᱢᱟᱭ ᱚᱞᱟ, ᱚᱱᱠᱟ ᱰᱨᱟᱢᱟ ᱨᱮ ᱣᱟᱨᱞᱰ ᱨᱮ ᱡᱩᱞᱤᱭᱟᱥ ᱥᱤᱡᱟᱨ, ᱟᱹᱰᱤ ᱜᱟᱱ ᱚᱱᱠᱟᱱᱟᱜ ᱯᱷᱮᱢᱟᱥ᱾ ᱢᱮᱱᱠᱷᱟᱱ ᱤᱧ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱦᱟᱸ ᱯᱚᱛᱚᱵ ᱤᱧ ᱯᱟᱲᱦᱟᱣ ᱠᱮᱫᱟ, ᱚᱱᱟ ᱫᱚ ᱦᱩᱭᱩᱜ ᱠᱟᱱᱟ ᱵᱤᱫᱩ ᱪᱟᱸᱫᱟᱱ ᱨᱮ ᱚᱞ ᱟᱠᱟᱱᱟ᱾ ᱚᱱᱟ ᱮᱠᱥᱯᱨᱮᱥᱚᱱ ᱤᱧ ᱯᱟᱲᱦᱟᱣ ᱠᱮᱫᱟ ᱟᱨ ᱚᱱᱟᱧ ᱚᱱᱩᱵᱟᱫ ᱠᱮᱫᱟ 10ᱴᱤ ᱵᱷᱟᱥᱟ ᱛᱮ᱾ ᱱᱤᱛᱚᱜ ᱚᱱᱟ 10ᱴᱤ ᱵᱷᱟᱥᱟ ᱚᱱᱩᱵᱟᱫ ᱫᱚ ᱵᱟᱹᱧ ᱞᱟᱹᱭᱟ, ᱢᱤᱫᱴᱮᱱ ᱥᱟᱱᱛᱟᱲ ᱛᱮᱧ ᱞᱟᱹᱭᱟ᱾ ᱥᱤᱵᱤᱞ ᱮᱢᱟᱹᱧ ᱜᱟᱛᱮ, ᱥᱤᱵᱤᱞ ᱮᱢᱟᱹᱧ ᱜᱟᱛᱮ, ᱥᱤᱵᱤᱞ ᱮᱢᱟᱹᱧ᱾ ᱵᱤᱱ ᱤᱞ ᱛᱮ, ᱵᱤᱱ ᱯᱷᱟᱹᱠᱲᱟᱹᱜ ᱛᱮ, ᱚᱢᱚᱨ ᱵᱩᱨᱩ ᱩᱰᱟᱹᱜ ᱞᱮᱠᱟ᱾ ᱥᱤᱵᱤᱞ ᱮᱢᱟᱹᱧ ᱜᱟᱛᱮ, ᱥᱤᱵᱤᱞ ᱮᱢᱟᱹᱧ᱾ ᱱᱚᱣᱟ ᱫᱚ ᱥᱮᱠᱥᱯᱤᱭᱟᱨ ᱦᱚᱸ ᱵᱟᱭ ᱵᱚᱨᱱᱚᱱ ᱫᱟᱲᱮᱭᱟᱫᱟ, ᱡᱟᱦᱟᱸ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱭ ᱚᱞᱟ᱾ I love you ᱢᱮᱱ ᱞᱮᱠᱷᱟᱱ ᱢᱮᱱᱟ, ᱵᱟᱯ ᱨᱮ, ᱢᱳᱵᱟᱭᱤᱞ ᱨᱮ ᱢᱮᱱ ᱟᱠᱟᱫᱤᱧᱟ ᱠᱚᱲᱟ, ᱠᱩᱲᱤ ᱡᱩᱫᱤ ᱨᱤᱯᱞᱟᱭ ᱠᱮ I love you, ᱮᱱᱠᱷᱟᱱ ᱵᱟᱥ ᱜᱟᱞᱟᱛ ᱫᱟᱹᱲ ᱢᱟᱢᱞᱟ ᱜᱮ᱾ ᱟᱢ I love you ᱢᱮᱱᱛᱮ, ᱤᱧ ᱫᱩᱞᱟᱹᱲ ᱢᱮᱭᱟ ᱢᱮᱱᱛᱮ ᱫᱚᱢᱮᱢ ᱨᱟᱹᱥᱠᱟᱹᱜ ᱠᱟᱱᱟ ᱠᱚᱲᱟ ᱠᱩᱲᱤ᱾ ᱟᱨ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱯᱟᱹᱨᱥᱤ ᱥᱤᱧ ᱪᱟᱸᱫᱚ ᱥᱤᱵᱤᱞ ᱠᱟᱛᱷᱟ ᱨᱮ ᱵᱚᱨᱱᱚᱱ ᱟᱠᱟᱫᱟᱭ, ᱱᱚᱣᱟ ᱣᱟᱨᱞᱰ ᱯᱷᱮᱢᱟᱥ ᱮᱱ ᱫᱚ, ᱱᱚᱣᱟ ᱥᱮᱠᱥᱯᱤᱭᱟᱨ ᱵᱟᱭ ᱚᱞ ᱫᱟᱲᱮᱭᱟᱜ ᱱᱚᱝᱠᱟ᱾ ᱟᱫᱚ ᱟᱯᱮ ᱛᱟᱞᱟ ᱨᱮ ᱢᱤᱫᱴᱮᱱ ᱵᱟᱨ ᱥᱮᱫ ᱤᱧ ᱞᱟᱹᱭᱟ, ᱢᱤᱫ ᱥᱮᱨᱢᱟ ᱨᱮ 100% ᱟᱹᱜᱩ ᱦᱩᱭᱩᱜ ᱛᱟᱵᱚᱱᱟ᱾ ᱱᱚᱣᱟ ᱚᱞᱪᱤᱠᱤ ᱥᱤᱨᱡᱚᱱ ᱞᱮᱫ ᱛᱟᱦᱮᱸ ᱠᱟᱱᱟ, ᱩᱭᱦᱟᱹᱨ ᱞᱮᱫᱟᱭ 1925 ᱨᱮ, ᱩᱭᱦᱟᱹᱨ ᱞᱮᱫᱟᱭ, ᱚᱞ ᱞᱮᱫᱟᱭ, ᱚᱞᱪᱤᱠᱤ ᱥᱤᱨᱡᱚᱱ ᱞᱮᱫᱟᱭ᱾ ᱟᱜᱟᱢᱤ ᱢᱤᱫ ᱥᱮᱨᱢᱟ 2024 ᱛᱟᱭᱚᱢ ᱫᱚ 2025 ᱦᱩᱭᱩᱜ ᱠᱟᱱᱟ, 100 ᱵᱚᱪᱷᱚᱨ ᱵᱚ ᱢᱟᱱᱟᱣᱟ᱾ ᱚᱱᱟ ᱨᱮᱭᱟᱜ ᱯᱟᱨᱥᱮᱱᱴᱮᱡᱽ ᱡᱤᱢᱢᱮᱫᱟᱨᱤ ᱦᱟᱛᱟᱣ ᱦᱩᱭᱩᱜ ᱛᱟᱵᱚᱱᱟ᱾ ᱥᱠᱩᱞ ᱠᱷᱚᱱ, ᱠᱚᱞᱮᱡᱽ ᱠᱷᱚᱱ, ᱟᱹᱛᱩ ᱠᱷᱚᱱ, ᱫᱤᱥᱚᱢ ᱠᱷᱚᱱ ᱚᱱᱟ ᱟᱵᱚ ᱡᱤᱢᱢᱮᱫᱟᱨᱤ ᱦᱟᱛᱟᱣ ᱦᱩᱭᱩᱜᱼᱟ᱾ ᱚᱱᱟ ᱚᱵᱷᱤᱭᱟᱱ ᱠᱷᱟᱹᱞᱤ ᱠᱚᱢᱤᱴᱤ ᱵᱮᱱᱟᱣ ᱵᱟᱨ ᱠᱟᱛᱷᱟ ᱜᱮ, ᱱᱮᱰᱮ ᱱᱤᱱᱟᱹᱜ ᱦᱚᱲ, ᱟᱥᱟᱢ ᱨᱮ ᱱᱤᱱᱟᱹᱜ ᱦᱚᱲ, ᱚᱱᱠᱟ ᱫᱚ ᱵᱟᱝᱟ᱾ ᱯᱩᱨᱮ ᱣᱟᱨᱞᱰ ᱨᱮ ᱵᱟᱝᱜᱟᱞᱤ ᱢᱮᱱᱟᱜ ᱠᱚᱣᱟ 25 ᱠᱨᱳᱲ᱾ ᱢᱤᱫᱴᱟᱝ ᱨᱚᱵᱤᱱᱫᱨᱚ ᱥᱚᱝᱜᱤᱛ ᱛᱮᱜᱮ ᱮᱠᱞᱟ ᱪᱚᱞᱚ ᱨᱮ, ᱡᱚᱫᱤ ᱛᱳᱨ ᱰᱟᱠ ᱥᱩᱱᱮ ᱠᱮᱣ ᱱᱟ ᱟᱥᱮ ᱨᱮ, ᱛᱚᱵᱮ ᱛᱩᱭ ᱮᱠᱞᱟ ᱪᱚᱞᱚ, ᱮᱠᱞᱟ ᱪᱚᱞᱚ ᱨᱮ᱾ ᱢᱤᱫᱴᱟᱝ ᱨᱚᱵᱤᱱᱫᱨᱚ ᱴᱷᱟᱠᱩᱨ ᱵᱤᱥᱥᱚ ᱠᱚᱵᱤ, ᱱᱚᱣᱟ ᱵᱤᱥᱥᱚ ᱨᱤᱱ, ᱯᱨᱤᱛᱷᱤᱵᱤ ᱨᱤᱱ 25 ᱠᱨᱳᱲ, 25 crore Bengali speaking peoples, all are united under the leadership. ᱩᱱᱤᱭᱟᱜ ᱨᱟᱥᱛᱟᱭ ᱩᱫᱩᱜ ᱟᱠᱟᱫ ᱠᱚᱣᱟ᱾ ᱢᱤᱫᱴᱟᱝ ᱨᱚᱵᱤᱱᱫᱨᱚ ᱴᱷᱟᱠᱩᱨ ᱛᱮᱜᱮ ᱵᱟᱝᱜᱟᱞᱤ ᱯᱩᱨᱟᱹ ᱫᱷᱟᱹᱨᱛᱤ ᱨᱮ ᱛᱤᱸᱜᱩ ᱟᱠᱟᱱᱟ ᱠᱚ᱾ ᱚᱱᱠᱟᱜᱮ ᱯᱩᱨᱟᱹ ᱵᱷᱟᱨᱚᱛ ᱫᱤᱥᱚᱢ ᱫᱚ ᱵᱟᱝᱟ, ᱵᱟᱝᱞᱟᱫᱮᱥ ᱫᱚ ᱵᱟᱝᱟ, ᱱᱮᱯᱟᱞ ᱦᱚᱸ ᱵᱟᱝᱟ, ᱵᱷᱩᱴᱟᱱ ᱦᱚᱸ ᱵᱟᱝᱟ, ᱯᱩᱨᱟᱹ ᱜᱞᱳᱵᱟᱞ ᱨᱮ ᱯᱚᱱᱰᱤᱛ ᱨᱚᱜᱷᱩᱱᱟᱛᱷ ᱢᱩᱨᱢᱩᱣᱟᱜ ᱥᱤᱨᱡᱚᱱ ᱚᱞ ᱪᱤᱠᱤ ᱛᱮ ᱟᱵᱚ 1 ᱠᱨᱳᱲ Santal speaking people should be united under the leadership of ᱱᱩᱠᱩ ᱠᱚ ᱚᱱᱚᱞᱤᱭᱟᱹ ᱠᱚ᱾ ᱱᱚᱣᱟ ᱡᱩᱫᱤ ᱢᱤᱥᱚᱱ ᱵᱟᱵᱚ ᱠᱚᱨᱟᱣᱟ, ᱥᱮᱢᱤᱱᱟᱨ, ᱢᱤᱴᱤᱝ, ᱵᱟᱨ ᱜᱟᱱᱰᱟ ᱜᱟᱱ ᱡᱩᱞᱩᱥ, ᱮᱱᱮᱡ ᱠᱮᱜᱼᱟ ᱵᱚ, ᱥᱮᱨᱮᱧ ᱠᱮᱜᱼᱟ ᱵᱚ, ᱱᱚᱣᱟ ᱥᱤᱢᱤᱛ ᱫᱚ ᱵᱟᱝ ᱜᱮ᱾ 1 ᱠᱨᱳᱲ Santal speaking people 1 ᱥᱟᱞ ᱨᱮ 100% ᱵᱚᱱ ᱦᱤᱡᱩᱜᱼᱟ, ᱚᱱᱟᱛᱮ 100% ᱞᱟᱹᱭᱮᱜᱼᱟ᱾ ᱠᱮᱨᱚᱞ ᱢᱤᱫᱴᱟᱝ ᱱᱚᱝᱠᱟᱱ ᱥᱴᱮᱴ ᱠᱟᱱᱟ, ᱤᱱᱰᱤᱭᱟ ᱨᱮᱭᱟᱜ ᱯᱷᱟᱨᱥᱴ ᱥᱴᱮᱴ ᱠᱮᱨᱚᱞ, ᱡᱟᱦᱟᱸ ᱨᱮ ᱠᱩᱲᱤ ᱠᱚᱣᱟᱜ ᱥᱮᱪᱮᱫ ᱫᱚ 100% ᱟᱠᱟᱱᱟ, ᱣᱟᱨᱞᱰ ᱨᱮᱠᱚᱨᱰ ᱠᱟᱱᱟ, ᱥᱟᱨ ᱯᱮ ᱵᱩᱡᱷᱟᱹᱣ ᱠᱮᱫᱟ᱾ ᱛᱤᱨᱞᱟᱹ ᱠᱚᱣᱟᱜ ᱮᱰᱩᱠᱮᱥᱚᱱ ᱣᱟᱨᱞᱰ ᱨᱮ first, women literacy in world first, the 100% literacy Kerala, ᱦᱩᱰᱤᱧ ᱦᱩᱰᱤᱧ ᱥᱴᱮᱴ, ᱟᱨ ᱮᱰᱩᱠᱮᱥᱚᱱ ᱞᱤᱴᱟᱨᱮᱥᱤ ᱴᱳᱴᱟᱞᱤᱴᱤ ᱨᱮ ᱤᱱᱰᱤᱭᱟ ᱨᱮ ᱯᱷᱟᱨᱥᱴ ᱠᱮᱨᱚᱞ ᱮᱰᱩᱠᱮᱥᱚᱱ᱾ ᱛᱮᱦᱮᱧ ᱟᱵᱚᱣᱟᱜ 100 ᱵᱚᱪᱷᱚᱨ ᱦᱩᱭᱩᱜ ᱞᱟᱹᱜᱤᱫ ᱛᱤᱱᱟᱹᱜ ᱚᱞᱪᱤᱠᱤ ᱵᱚ ᱪᱮᱫ ᱟᱠᱟᱫ? ᱱᱚᱣᱟ ᱛᱩᱞᱟᱹ ᱯᱟᱹᱭᱞᱟᱹ ᱦᱩᱭᱩᱜᱼᱟ ᱟᱵᱚᱣᱟᱜ᱾ ᱟᱫᱚ ᱢᱟᱲᱟᱝ ᱫᱚ ᱨᱚᱲ ᱨᱚᱲ ᱛᱮ ᱯᱟᱪᱮ ᱦᱤᱲᱤᱧᱟ᱾ ᱢᱮᱱ ᱟᱠᱟᱫ ᱠᱚ, "Literature is the mirror of society." साहित्य ही समाज का दर्पण है। ᱟᱨ ᱯᱚᱱᱰᱤᱛ ᱨᱚᱜᱷᱩᱱᱟᱛᱷ ᱢᱩᱨᱢᱩ ᱢᱟᱭ ᱚᱞ ᱟᱠᱟᱫ ᱜᱮ ᱛᱟᱵᱚᱱ, ᱡᱟᱭ ᱡᱤᱣᱤ ᱡᱤᱣᱤ ᱛᱟᱦᱮᱱᱟ ᱚᱱᱟ ᱫᱚ, ᱟᱨ ᱚᱱᱟ ᱫᱚ ᱛᱟᱦᱮᱱᱟ ᱡᱮ ᱡᱟᱱᱟᱢ ᱟᱭᱳᱭ ᱱᱤᱫᱷᱟᱹᱱ ᱨᱮᱦᱚᱸ ᱩᱱᱤ ᱜᱮ ᱦᱟᱨᱟᱭ, ᱟᱨ ᱡᱟᱱᱟᱢ ᱯᱟᱹᱨᱥᱤ ᱱᱟᱪᱟᱨ ᱨᱮᱦᱚᱸ ᱚᱱᱟ ᱛᱮᱜᱮ ᱥᱮᱬᱟᱭ᱾ ᱯᱷᱤᱞᱳᱥᱚᱯᱷᱤ, ᱱᱩᱱ ᱢᱟᱨᱟᱝ ᱯᱷᱤᱞᱳᱥᱚᱯᱷᱤ ᱵᱟᱲᱟᱭ ᱛᱟᱯᱮ ᱪᱮᱫ ᱮ ᱞᱟᱹᱭ ᱞᱮᱠᱷᱟ? ᱚᱠᱚᱭ ᱫᱚᱥᱮ ᱠᱟᱱᱟᱭ? ᱡᱟᱰᱟ ᱢᱟᱭᱟ ᱫᱚ ᱰᱟᱹᱱ ᱠᱟᱱᱟᱭ, ᱡᱩᱜᱤᱱ ᱠᱟᱱᱟᱭ, ᱨᱮᱸᱜᱮᱡ ᱜᱮᱭᱟᱭ, ᱱᱟᱪᱟᱨ ᱜᱮᱭᱟᱭ᱾ ᱩᱱᱤᱭᱟᱜ ᱠᱚᱲᱟᱢ ᱛᱚᱣᱟ ᱧᱩ ᱠᱟᱛᱮ ᱜᱮ ᱟᱢ ᱫᱚ ᱠᱷᱟᱨᱟᱯ ᱠᱟᱱᱟ, ᱵᱩᱨᱩ ᱠᱟᱱᱟᱭᱟᱢ ᱵᱮᱴᱟ ᱵᱤᱴᱤ᱾ ᱟᱢᱟᱜ ᱡᱟᱱᱟᱢ ᱯᱟᱹᱨᱥᱤ ᱛᱮᱜᱮ ᱢᱟᱲᱟᱝ ᱥᱮᱫ ᱞᱟᱦᱟ᱾ ᱛᱮᱦᱮᱧ ᱡᱩᱫᱤ ᱨᱚᱵᱤᱱᱫᱨᱚᱱᱟᱛᱷ ᱴᱮᱜᱳᱨ ᱡᱩᱫᱤ 1913 ᱨᱮ ᱱᱳᱵᱮᱞ ᱯᱩᱨᱚᱥᱠᱟᱨ ᱮ ᱧᱟᱢ ᱠᱮᱭᱟ, ᱛᱟᱦᱞᱮ ᱤᱝᱞᱤᱥ ᱞᱤᱴᱟᱨᱮᱪᱟᱨ ᱫᱚ ᱵᱟᱭ ᱧᱟᱢ ᱟᱠᱟᱫᱟ᱾ ᱟᱯᱮ ᱵᱟᱲᱟᱭᱟ ᱥᱮ ᱵᱟᱝ? ᱪᱮᱫ ᱮ ᱧᱟᱢ ᱠᱮᱭᱟ 1913 ᱨᱮ ᱯᱷᱟᱨᱥᱴ ᱮᱥᱤᱭᱟᱱ ᱞᱤᱴᱟᱨᱟᱨᱤ ᱨᱮ? ᱵᱤᱥᱥᱚᱠᱚᱵᱤ ᱨᱚᱵᱤᱱᱫᱨᱚᱱᱟᱛᱷ ᱴᱷᱟᱠᱩᱨ in 1913 ᱫᱟ ᱜᱤᱛᱟᱧᱡᱚᱞᱤ ᱵᱟᱝᱞᱟ ᱛᱮ ᱚᱞ ᱠᱮᱜᱼᱟᱭ᱾ ᱟᱨ ᱱᱳᱵᱮᱞ ᱯᱩᱨᱚᱥᱠᱟᱨ ᱞᱚᱱᱰᱚᱱ ᱨᱮ ᱧᱟᱢ ᱠᱮᱜᱼᱟᱭ 1913᱾ ᱚᱠᱟ ᱞᱮᱠᱟᱢ ᱢᱚᱱᱮ ᱠᱮᱜᱼᱟ ᱟᱢ ᱤᱝᱞᱤᱥ ᱛᱮᱢ ᱯᱟᱲᱦᱟᱣ, ᱩᱲᱤᱭᱟ ᱛᱮ ᱱᱳᱵᱮᱞ ᱯᱩᱨᱚᱥᱠᱟᱨ ᱚᱸᱰᱮ ᱜᱮ ᱥᱟᱵ ᱮᱱᱟ? ᱩᱲᱤᱭᱟ ᱛᱮ, ᱩᱲᱤᱭᱟ ᱛᱮ ᱟᱞᱚᱢ ᱟᱥᱟᱭᱟ, ᱦᱩᱭ ᱫᱟᱲᱮᱭᱟᱜᱼᱟ ᱯᱚᱱᱰᱤᱛ, ᱯᱨᱚᱯᱷᱮᱥᱚᱨ, ᱰᱚᱠᱴᱚᱨᱮᱴ ᱮᱢ ᱧᱟᱢ ᱫᱟᱲᱮᱭᱟᱜᱼᱟ᱾ ᱱᱚᱰᱮ ᱚᱱᱛᱚᱨ ᱛᱮ, ᱢᱚᱱᱮ ᱡᱤᱣᱤ ᱛᱮ, ᱟᱢᱟᱜ ᱡᱟᱱᱟᱢ ᱟᱲᱟᱝ ᱛᱮᱜᱮ ᱱᱳᱵᱮᱞ ᱮᱢ ᱧᱟᱢᱟ, ᱚᱱᱟ ᱠᱷᱚᱱ ᱨᱟᱹᱥᱠᱟᱹ ᱫᱚ ᱮᱴᱟᱜᱟᱜ ᱵᱟᱹᱱᱩᱜ ᱟᱹᱱᱤᱡ᱾ ᱡᱟᱱᱟᱢ ᱟᱭᱳ ᱫᱚ ᱟᱭᱳ ᱠᱟᱱᱟᱭ᱾ ᱚᱛᱚᱮᱵ ᱡᱚᱱᱚᱱᱤ ᱡᱚᱱᱢᱚ ᱵᱷᱩᱢᱤᱥᱪᱚ ᱥᱚᱨᱜᱟᱫᱚᱯᱤ ᱜᱚᱨᱤᱭᱚᱥᱤ᱾ ᱡᱟᱱᱟᱢ ᱟᱭᱳ ᱟᱨ ᱡᱟᱱᱟᱢ ᱫᱤᱥᱚᱢ, ᱡᱟᱱᱟᱢ ᱟᱲᱟᱝ ᱥᱚᱨᱜᱚ ᱨᱮᱭᱟᱜ ᱥᱩᱠ ᱠᱷᱚᱱ ᱥᱚᱨᱮᱥ ᱜᱮᱭᱟ᱾ ᱥᱮ ᱵᱟᱝᱟ? ᱡᱟᱱᱟᱢ ᱟᱭᱳ, ᱡᱟᱱᱟᱢ ᱟᱲᱟᱝ, ᱡᱟᱱᱟᱢ ᱫᱤᱥᱚᱢ ᱥᱚᱨᱜᱚ ᱨᱮᱭᱟᱜ ᱥᱩᱠ ᱠᱷᱚᱱ ᱥᱚᱨᱮᱥ ᱜᱮᱭᱟ᱾ ᱱᱚᱣᱟ ᱫᱚ ᱨᱮᱵᱮᱫ ᱠᱟᱜ ᱯᱮ ᱢᱟ᱾ ᱟᱵᱚᱨᱮᱱ ᱫᱚ ᱪᱮᱫ ᱠᱚ ᱪᱤᱠᱟᱹ ᱟᱠᱟᱫᱟ? ᱨᱮᱵᱮᱫ ᱫᱚ ᱞᱩᱛᱩᱨ ᱨᱮᱫᱚ ᱵᱟᱭ ᱨᱮᱵᱮᱫ ᱟᱠᱟᱫᱟ᱾ ᱞᱩᱛᱩᱨ ᱨᱮ ᱪᱮᱫ ᱮ ᱨᱮᱵᱮᱫ ᱠᱮᱫᱟ? ᱠᱩᱸᱰᱤ᱾ ᱟᱨ ᱪᱮᱫ ᱮ ᱨᱮᱵᱮᱫ ᱟᱠᱟᱫᱟ? ᱫᱷᱩᱛᱤ, ᱛᱟᱭᱚᱢ ᱥᱮᱫ ᱨᱮ ᱫᱷᱩᱛᱤ᱾ ᱟᱨ ᱵᱟᱫ ᱵᱟᱹᱠᱤ ᱫᱚ ᱱᱚᱠᱥᱟ ᱯᱚᱨᱪᱟ ᱠᱚᱫᱚ ᱥᱟᱛᱮ ᱨᱮ ᱨᱮᱥᱮᱫ ᱟᱠᱟᱫ᱾ ᱚᱱᱟ ᱫᱚ ᱨᱮᱥᱮᱫ ᱟᱠᱟᱫ᱾ ᱞᱩᱛᱩᱨ ᱨᱮᱫᱚ ᱠᱩᱸᱰᱤ ᱨᱮᱵᱮᱫ ᱟᱠᱟᱫ᱾ ᱟᱨ ᱫᱷᱩᱛᱤ ᱟᱠᱟᱫ ᱠᱷᱟᱱ ᱱᱚᱰᱮ ᱠᱟᱹᱴᱤᱡ, ᱱᱚᱰᱮ ᱨᱮᱵᱮᱫ ᱟᱠᱟᱫ᱾ ᱱᱤᱛᱚᱜ ᱫᱚ ᱞᱩᱛᱩᱨ ᱨᱮ ᱨᱮᱵᱮᱫ ᱠᱟᱜ ᱯᱮ ᱚᱱᱛᱚᱨ ᱡᱤᱣᱤ᱾ ᱡᱮ ᱱᱚᱣᱟ ᱛᱮᱦᱮᱧ ᱯᱮ ᱡᱚᱴᱟᱣ ᱟᱠᱟᱫ ᱞᱮᱭᱟ, ᱟᱨ ᱡᱚᱛᱚᱠᱷᱚᱱ ᱯᱚᱨᱡᱚᱱᱛᱚ ᱵᱟᱢ ᱯᱚᱴᱟᱜᱼᱟ, ᱩᱱ ᱫᱷᱟᱹᱵᱤᱡ ᱫᱚ ᱵᱟᱢ ᱡᱚᱴᱟᱜᱼᱟ᱾ ᱱᱚᱣᱟ ᱫᱚ ᱟᱹᱰᱤ ᱢᱟᱨᱟᱝ ᱠᱟᱛᱷᱟ᱾ ᱪᱟᱦᱮ ᱠᱚᱲᱟ ᱟᱨ ᱠᱩᱲᱤ ᱢᱚᱱᱮ ᱡᱤᱣᱤ ᱟᱠᱟᱱᱟ, ᱢᱟᱲᱟᱝ ᱫᱚᱢ ᱯᱚᱴᱟᱜᱼᱟ ᱟᱨ ᱛᱟᱭᱚᱢ ᱫᱚᱢ ᱡᱚᱴᱟᱜᱼᱟ᱾ ᱱᱚᱰᱮ ᱠᱚ ᱡᱚᱴᱟᱣ ᱮᱱᱟ᱾ ᱪᱮᱫᱟᱜ ᱠᱚ ᱯᱚᱴᱟᱣ ᱮᱱᱟ? ᱚᱞᱪᱤᱠᱤ ᱨᱮᱭᱟᱜ ᱫᱚᱨᱚᱫ ᱢᱮᱱᱟᱜᱼᱟ᱾ ᱱᱚᱰᱮ ᱫᱚ ᱠᱚᱲᱟ ᱟᱨ ᱠᱩᱲᱤᱭᱟᱜ ᱡᱚᱴᱟᱣ ᱯᱚᱴᱟᱣ ᱫᱚ ᱵᱟᱝ ᱠᱟᱱᱟ᱾ ᱟᱵᱚᱣᱟᱜ ᱫᱷᱟᱹᱨᱛᱤ, ᱟᱵᱚᱣᱟᱜ ᱡᱟᱱᱟᱢ ᱟᱲᱟᱝ ᱥᱟᱞᱟᱜ ᱫᱩᱞᱟᱹᱲ ᱢᱮᱱᱟᱜᱼᱟ, ᱡᱟᱦᱟᱸ ᱫᱩᱞᱟᱹᱲ ᱠᱚᱲᱟ ᱟᱨ ᱠᱩᱲᱤ ᱢᱩᱫᱽᱨᱮ ᱵᱟᱝ ᱦᱩᱭ ᱚᱞᱪᱤᱠᱤ ᱟᱨ ᱥᱟᱶᱦᱮᱫ ᱟᱨ ᱥᱟᱶᱛᱟ ᱥᱟᱞᱟᱜ ᱫᱩᱞᱟᱹᱲ ᱠᱷᱚᱱ ᱫᱚ, ᱚᱱᱟ ᱜᱷᱟᱴᱤᱧ ᱫᱩᱞᱟᱹᱲ, ᱚᱱᱟ ᱜᱷᱟᱴᱤᱧ ᱛᱤᱨᱭᱳ ᱚᱱᱚᱲᱚᱢ ᱥᱤᱞᱤᱜᱩᱲᱤ, ᱚᱱᱟ ᱫᱩᱞᱟᱹᱲ ᱠᱷᱚᱱ ᱫᱚ ᱠᱚᱢ ᱜᱮᱭᱟ ᱱᱚᱣᱟ ᱫᱩᱞᱟᱹᱲ ᱫᱚ᱾ ᱦᱟᱲᱟᱢᱚᱜ ᱫᱷᱟᱹᱵᱤᱡ ᱵᱟᱢ ᱵᱟᱹᱜᱤᱭᱟ, ᱥᱮ ᱪᱮᱫ? ᱟᱫᱟᱨᱣᱟᱭᱤᱡ ᱮᱴᱟᱜᱟᱜ ᱟᱞᱚᱯᱮ ᱢᱮᱱᱟ᱾ ᱰᱟᱺᱜᱩᱣᱟᱹ ᱵᱷᱳᱨ ᱜᱮ ᱦᱟᱭ ᱦᱮᱞᱳ ᱥᱤᱴᱤ ᱵᱟᱡᱟᱣᱮᱜᱼᱟ, I love you ᱞᱟᱹᱭᱮᱜᱼᱟ᱾ ᱯᱟᱥᱮ ᱤᱧ ᱠᱚᱧ ᱦᱟᱲᱟᱢ ᱟᱠᱟᱱᱟ, ᱱᱤᱛ ᱫᱚ I love you ᱤᱧ ᱢᱟ ᱰᱟᱺᱜᱩᱣᱟᱹ ᱠᱩᱲᱤ᱾ ᱠᱟᱫᱮ ᱠᱚ ᱵᱟᱝ ᱟᱹᱰᱤ ᱦᱟᱲᱟᱢ ᱠᱟᱱᱟ᱾ ᱢᱮᱱᱠᱷᱟᱱ we love Ol Chiki, we love Santali literature. ᱱᱚᱣᱟ ᱫᱚ ᱛᱤᱱ ᱫᱤᱱ ᱡᱤᱣᱤ ᱨᱮ ᱛᱟᱦᱮᱱᱟ? ᱪᱚᱭᱛᱚᱱ ᱵᱟᱹᱵᱩ, ᱢᱚᱫᱚᱱ ᱢᱳᱦᱚᱱ, ᱠᱟᱫᱮ ᱵᱟᱹᱵᱩ ᱨᱮᱦᱚᱸ ᱢᱮᱱᱟᱜ ᱛᱟᱭᱟ, I love you. ᱚᱱᱟ ᱫᱚ ᱠᱩᱲᱤ ᱞᱟᱹᱜᱤᱫ ᱫᱚ ᱵᱟᱞᱮ ᱞᱟᱹᱭᱟ᱾ I love you, Ol Chiki. We love Ol Chiki, we love Santali literature. ᱟᱞᱮ ᱫᱚ ᱟᱹᱰᱤ ᱫᱤᱞ ᱫᱷᱟᱹᱵᱤᱡ ᱟᱞᱚ ᱯᱮ ᱞᱚᱵᱷ᱾ ᱱᱚᱝᱠᱟ ᱯᱮ ᱞᱚᱵᱷ ᱦᱩᱭᱩᱜᱼᱟ, ᱱᱩᱱᱟᱹᱜ ᱫᱩᱞᱟᱹᱲ ᱦᱩᱭᱩᱜᱼᱟ᱾ ᱛᱚᱵᱮ ᱮᱱᱟᱝ ᱜᱮ ᱟᱫᱚ ᱢᱤᱫ ᱥᱮᱨᱢᱟ ᱵᱷᱤᱛᱨᱤ ᱨᱮ ᱡᱟᱦᱟᱸ ᱢᱮᱱᱟᱜ ᱟᱠᱟᱫ, ᱟᱥᱟᱢ ᱨᱮ ᱟᱛᱨᱟ ᱯᱟᱛᱨᱟ ᱠᱚ ᱧᱮᱞᱮᱜᱼᱟ, ᱥᱟᱱᱛᱟᱲ ᱯᱚᱨᱜᱟᱱᱟ ᱨᱮ ᱚᱠᱚᱭ ᱵᱤᱨᱳᱫᱷᱤᱭᱟ, ᱵᱤᱨᱳᱫᱷ ᱦᱚᱪᱚᱣᱟᱱ ᱠᱚ, ᱚᱱᱟ ᱨᱮᱭᱟᱜ ᱯᱚᱨᱣᱟ ᱵᱟᱹᱱᱩᱜ ᱟᱹᱱᱤᱡ᱾ ᱢᱮᱱᱠᱷᱟᱱ ᱢᱤᱫᱴᱟᱝ ᱟᱹᱰᱤ ᱢᱟᱨᱟᱝ ᱠᱟᱛᱷᱟ ᱠᱟᱱᱟ, ᱠᱟᱹᱢᱤ ᱠᱟᱛᱷᱟ ᱫᱚ ᱱᱚᱣᱟ ᱠᱟᱱᱟ, ᱠᱟᱹᱢᱤ ᱠᱟᱛᱷᱟ ᱫᱚ ᱱᱚᱣᱟ ᱠᱟᱱᱟ ᱡᱮ 1979 ᱨᱮᱜᱮ ᱳᱭᱮᱥᱴ ᱵᱮᱝᱜᱚᱞ ᱫᱚ ᱚᱞ ᱪᱤᱠᱤ ᱨᱤᱠᱚᱜᱱᱤᱥᱚᱱ ᱠᱚ ᱮᱢ ᱠᱟᱱᱟ, ᱥᱮ ᱵᱟᱝ? ᱟᱨ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱛᱟᱢᱨᱚ ᱯᱚᱛᱨᱚ ᱠᱚ ᱮᱢᱟ ᱫᱮᱭᱟ, ᱢᱟᱹᱱ ᱥᱚᱛᱮ, ᱥᱮ ᱵᱟᱝ? ᱮᱥᱮᱠᱟ ᱛᱟᱦᱮᱸ ᱟᱨ ᱮᱥᱮᱠᱟ Adivasi Socio and Educational Cultural Association, ᱱᱚᱣᱟ ᱮᱥᱮᱠᱟ ᱫᱚ ᱦᱟᱱᱮ 1964, 1966, 7, ᱱᱚᱰᱮ ᱯᱳᱭᱞᱳ ᱟᱡᱟᱜ ᱛᱤ ᱛᱮ ᱵᱮᱱᱟᱣ ᱟᱠᱟᱱᱟ᱾ ᱛᱟᱨᱯᱚᱨᱮ ᱳᱭᱮᱥᱴ ᱵᱮᱝᱜᱚᱞ ᱮᱱᱟ, ᱛᱟᱨᱯᱚᱨᱮ ᱟᱥᱟᱢ ᱮᱱᱟ, ᱛᱟᱨᱯᱚᱨᱮ ᱵᱤᱦᱟᱨ ᱮᱱᱟ, ᱟᱨ ᱱᱤᱛᱚᱜ ᱨᱮᱯᱮᱡ ᱨᱟᱯᱟᱪᱟᱜ ᱪᱷᱤᱱᱟᱹ ᱡᱷᱟᱯᱴᱤ, ᱚᱱᱟ ᱠᱚᱦᱚᱸ ᱪᱷᱤᱛᱤ ᱵᱤᱛᱤ ᱟᱠᱟᱱᱟ, ᱚᱱᱟ ᱠᱚ ᱴᱷᱤᱠ ᱦᱩᱭᱩᱜ ᱛᱟᱵᱚᱱᱟ ᱮᱥᱮᱠᱟ ᱠᱚ᱾ ᱱᱤᱛ ᱢᱟᱨᱟᱝ ᱡᱟᱦᱟᱸᱭ ᱠᱟᱹᱢᱤᱭᱮᱫᱼᱟ ᱱᱚᱣᱟ ᱞᱤᱴᱟᱨᱮᱪᱟᱨ ᱨᱮᱭᱟᱜ, ᱱᱚᱣᱟ ᱫᱚ ᱮᱥᱮᱠᱟ ᱫᱚ ᱥᱟᱶᱦᱮᱫ ᱨᱮᱭᱟᱜ ᱠᱟᱹᱢᱤᱭᱟ, ᱥᱟᱶᱛᱟ ᱨᱮᱭᱟᱜ ᱠᱟᱹᱢᱤᱭᱟ, ᱢᱟᱹᱡᱷᱤ ᱯᱟᱨᱜᱟᱱᱟ ᱫᱷᱚᱨᱚᱢ ᱠᱚᱨᱚᱢ, ᱢᱮᱱᱠᱷᱟᱱ ᱟᱢᱟᱜ ᱥᱟᱶᱦᱮᱫ ᱨᱮᱭᱟᱜ ᱛᱮᱦᱮᱧ ᱡᱟᱦᱟᱸ ᱥᱟᱦᱤᱛᱛᱚ ᱮᱠᱟᱰᱮᱢᱤ ᱫᱚᱨᱠᱟᱨ ᱠᱟᱱᱟ, ᱵᱷᱟᱨᱚᱛ ᱥᱚᱨᱠᱟᱨ ᱥᱟᱦᱤᱛᱛᱚ ᱮᱠᱟᱰᱮᱢᱤ ᱨᱮ 24ᱴᱤ ᱵᱷᱟᱥᱟ ᱨᱮ ᱛᱮᱦᱮᱧ ᱩᱱᱠᱩ ᱯᱨᱚᱢᱳᱴ ᱮᱫ ᱠᱚᱣᱟ᱾ ᱟᱹᱰᱤ ᱜᱚᱨᱚᱵᱽ ᱨᱮᱭᱟᱜ ᱠᱟᱛᱷᱟ, ᱱᱚᱝᱠᱟᱱ ᱜᱟᱹᱠᱷᱩᱲᱟᱱ ᱵᱚᱱ ᱧᱟᱢ ᱟᱠᱟᱫ ᱠᱤᱱᱟ, ᱡᱟᱦᱟᱸ ᱵᱷᱟᱨᱚᱛ ᱥᱚᱨᱠᱟᱨ ᱡᱟᱦᱟᱸ ᱥᱟᱦᱤᱛᱛᱚ ᱮᱠᱟᱰᱮᱢᱤ ᱨᱮ ᱯᱷᱟᱥᱴ, ᱢᱟᱱᱮ ᱢᱟᱲᱟᱝ ᱦᱚᱸ ᱜᱚᱝᱜᱟᱫᱷᱚᱨ ᱦᱟᱸᱥᱫᱟᱭ ᱛᱟᱦᱮᱸᱭᱟ, ᱟᱨᱦᱚᱸ ᱠᱚ ᱛᱟᱦᱮᱸᱭᱟ, ᱦᱮᱸ, ᱢᱮᱱᱠᱷᱟᱱ ᱟᱵᱚᱨᱮᱱ ᱵᱟᱨᱭᱟ ᱱᱚᱝᱠᱟᱱ ᱜᱟᱹᱠᱷᱩᱲᱟᱱ ᱡᱟᱦᱟᱸ ᱵᱷᱟᱨᱚᱛ ᱥᱚᱨᱠᱟᱨ ᱵᱮᱱᱟᱣᱟ ᱥᱟᱦᱤᱛᱛᱚ ᱮᱠᱟᱰᱮᱢᱤ, ᱚᱱᱟ ᱢᱟᱨᱟᱝᱤᱡ ᱠᱚᱱᱵᱷᱮᱱᱟᱨ ᱢᱚᱫᱚᱱ ᱢᱳᱦᱚᱱ ᱥᱚᱨᱮᱱ, ᱱᱤᱛ ᱵᱚᱨᱛᱚᱢᱟᱱ ᱡᱟᱦᱟᱸᱭ ᱪᱳᱭᱛᱚᱱᱱᱚ ᱵᱟᱵᱩ, ᱱᱚᱣᱟ ᱠᱚᱱᱵᱷᱮᱱᱟᱨ, ᱱᱩᱠᱤᱱᱟᱜ ᱫᱟᱭᱤᱛᱛᱚ ᱠᱟᱱᱟ, ᱱᱩᱠᱤᱱᱟᱜ ᱜᱚᱜ ᱵᱷᱟᱹᱨᱭᱟᱹ ᱠᱟᱱᱟ ᱡᱮ ᱵᱟᱝᱟ ᱥᱟᱱᱛᱟᱲᱤ ᱥᱟᱶᱦᱮᱫ ᱚᱱᱚᱬᱦᱤᱭᱟᱹ ᱠᱚ ᱚᱞ ᱯᱮ, ᱨᱚᱲ ᱯᱮ ᱟᱨ ᱢᱟᱲᱟᱝ ᱥᱮᱫ ᱞᱟᱦᱟᱜ ᱯᱮ᱾ ᱟᱨ ᱞᱤᱴᱟᱨᱮᱪᱟᱨ ᱵᱟᱝᱠᱷᱟᱱ ᱡᱟᱹᱛᱤ ᱥᱟᱶᱛᱟ ᱫᱚ ᱵᱟᱝ᱾ ᱚᱱᱟᱛᱤᱧ ᱢᱮᱱ ᱟᱠᱟᱫᱟ ᱡᱮ literature is the mirror of society, ᱞᱟᱹᱭ ᱟᱠᱟᱫᱟᱭ, ᱥᱟᱶᱦᱮᱫ ᱜᱮᱛᱚ ᱥᱟᱶᱛᱟ ᱨᱮᱭᱟᱜ ᱥᱤᱲᱤᱡ ᱠᱟᱱ ᱟᱹᱨᱥᱤ, ᱥᱟᱶᱦᱮᱫ ᱟᱹᱨᱥᱤ ᱨᱮᱜᱮ ᱧᱮᱞᱚᱜ ᱥᱟᱶᱛᱟ ᱨᱮᱭᱟᱜ ᱯᱟᱹᱨᱥᱤ᱾ ᱵᱮᱨᱮᱫ ᱢᱮᱥᱮ, ᱡᱮᱨᱮᱫ ᱢᱮᱥᱮ ᱟᱹᱠᱤᱞ ᱢᱟᱨᱥᱟᱞ ᱵᱟᱹᱛᱤ, ᱧᱩᱛᱟᱹᱛ ᱠᱷᱚᱱᱟᱜ ᱢᱟᱨᱥᱟᱞ ᱢᱮᱥᱮ ᱥᱚᱱᱚᱛ ᱠᱷᱮᱨᱣᱟᱞ ᱡᱟᱹᱛᱤ᱾ ᱟᱢ ᱜᱮ ᱚᱱᱚᱞᱤᱭᱟᱹ, ᱟᱢ ᱜᱮ ᱚᱱᱚᱬᱦᱤᱭᱟᱹ, ᱟᱢ ᱜᱮ ᱟᱢᱟᱜ ᱚᱞ ᱢᱮ ᱩᱥᱟᱹᱨᱟ, ᱥᱟᱶᱦᱮᱫ ᱨᱮᱜᱮ ᱨᱤᱞᱟᱹᱢᱟᱞᱟ ᱥᱟᱶᱛᱟᱭ ᱥᱩᱥᱟᱹᱨᱟ᱾ Literature is the mirror of society. ᱚᱱᱟᱛᱮ ᱱᱚᱣᱟ ᱠᱚ ᱧᱩᱛᱩᱢ ᱠᱮᱜᱼᱟ᱾ ᱚᱱᱟᱛᱮ ᱞᱤᱴᱟᱨᱮᱪᱟᱨ ᱫᱚ ᱯᱟᱲᱦᱟᱣ ᱥᱩᱢᱩᱝ ᱫᱚ ᱵᱟᱝ, ᱞᱤᱴᱟᱨᱮᱪᱟᱨ ᱫᱚ ᱯᱟᱲᱦᱟᱣ ᱫᱚ ᱵᱟᱝ᱾ ᱛᱮᱦᱮᱧ ᱢᱤᱫᱴᱟᱝ ᱞᱤᱴᱟᱨᱮᱪᱟᱨ ᱡᱟᱦᱟᱸ ᱯᱷᱤᱞᱢ ᱵᱮᱱᱟᱣ ᱞᱮᱱᱟ, ᱚᱱᱟ ᱦᱚᱸ ᱢᱟᱛᱨᱤ ᱵᱷᱟᱥᱟ ᱛᱮᱜᱮ ᱚᱥᱠᱟᱨ ᱯᱩᱨᱚᱥᱠᱟᱨ ᱧᱟᱢ ᱮᱱᱟ᱾ ᱚᱱᱟ ᱯᱮ ᱵᱟᱲᱟᱭᱟ? ᱵᱷᱟᱨᱚᱛ ᱨᱮᱭᱟᱜ 100 ᱵᱚᱪᱷᱚᱨ ᱯᱷᱤᱞᱢ ᱨᱮ ᱤᱝᱞᱤᱥ ᱛᱮ, ᱦᱤᱱᱫᱤ ᱛᱮ, ᱦᱤᱱᱫᱤ ᱛᱮᱫᱚ ᱵᱟᱭ ᱧᱟᱢ ᱞᱮᱱᱟ, ᱯᱚᱛᱷᱮᱨ ᱯᱟᱸᱪᱟᱞᱤ ᱚᱥᱠᱟᱨ ᱮ ᱧᱟᱢ ᱞᱮᱫᱟ᱾ ᱟᱨ ᱵᱤᱵᱷᱩᱛᱤ ᱵᱷᱩᱥᱚᱱ ᱵᱚᱱᱫᱳᱯᱟᱫᱽᱫᱷᱟᱭ ᱚᱱᱟ ᱱᱚᱵᱮᱞ ᱮ ᱚᱞ ᱞᱮᱫᱟ ᱵᱟᱝᱞᱟ ᱛᱮ, ᱟᱨ ᱥᱚᱛᱭᱚᱡᱤᱛ ᱨᱮ ᱚᱱᱟ ᱯᱷᱤᱞᱢ ᱮ ᱵᱮᱱᱟᱣ ᱠᱮᱜᱼᱟ᱾ ᱢᱮᱱᱠᱷᱟᱱ ᱵᱷᱟᱨᱚᱛ ᱨᱮᱭᱟᱜ ᱯᱷᱤᱞᱢ ᱡᱚᱜᱚᱛ ᱨᱮ 100 ᱤᱭᱟᱨᱥ ᱨᱮ ᱛᱮᱦᱮᱧ ᱦᱤᱱᱫᱤ ᱛᱮ ᱚᱥᱠᱟᱨ ᱵᱟᱠᱚ ᱧᱟᱢ ᱞᱮᱫᱟ᱾ ᱤᱧ ᱜᱤᱛᱟᱧᱡᱚᱞᱤ ᱵᱟᱹᱧ ᱚᱱᱩᱵᱟᱫ ᱠᱮᱭᱟ᱾ ᱮᱱᱠᱷᱟᱱ ᱵᱤᱥᱥᱚ ᱵᱷᱟᱨᱚᱛᱤ ᱨᱮ ᱤᱧ ᱫᱚ ᱢᱟᱹᱱ ᱠᱚ ᱮᱢᱟᱫᱤᱧᱟ᱾ 2012 ᱨᱮᱧ ᱚᱞ ᱯᱩᱨᱟᱹᱣ ᱠᱮᱜᱼᱟ ᱟᱨ 2017 ᱨᱮ ᱚᱸᱰᱮ ᱠᱚ ᱮᱢᱟᱫᱤᱧᱟ᱾ ᱟᱨ 2017 ᱨᱮ ᱩᱱᱠᱤᱱᱟᱜ ᱟᱹᱭᱩᱨ ᱛᱮ ᱛᱟᱦᱞᱮ ᱢᱤᱫᱴᱟᱝ ᱦᱤᱱᱫᱤ ᱠᱷᱚᱱ ᱚᱱᱩᱵᱟᱫ ᱮᱱᱟ ᱢᱚᱫᱷᱩᱥᱟᱞᱟ, ᱱᱩᱭ ᱜᱮ ᱛᱚ ᱨᱟᱭᱴᱟᱨ᱾ ᱟᱨ ᱡᱟᱦᱟᱸᱭ ᱢᱮᱱᱟᱜ ᱯᱮᱭᱟ, ᱩᱱᱤ ᱟᱞᱳᱠ ᱞᱮᱠᱟᱱ ᱠᱚ ᱟᱨᱦᱚᱸ ᱢᱮᱱᱟᱜ ᱯᱮᱭᱟ, ᱩᱱᱠᱩ ᱫᱚᱠᱚ ᱢᱤᱛᱟᱹᱧᱟ ᱯᱷᱟᱭᱴᱟᱨ, ᱟᱨ ᱱᱩᱠᱩ ᱫᱚᱠᱚ ᱢᱤᱛᱟᱹᱧᱟ ᱨᱟᱭᱴᱟᱨ᱾ ᱥᱮ ᱵᱟᱝ? ᱢᱟᱱᱮ ᱚᱞ ᱠᱷᱟᱱᱮᱢ ᱨᱟᱭᱴᱟᱨ ᱥᱮ? ᱟᱨ ᱞᱟᱹᱲᱦᱟᱹᱭ ᱠᱷᱟᱱᱮᱢ ᱯᱷᱟᱭᱴᱟᱨ᱾ ᱢᱚᱭᱩᱨᱵᱷᱚᱸᱡᱽ ᱨᱮ ᱥᱩᱨᱡᱚ ᱥᱤᱝ ᱵᱮᱥᱨᱟ, ᱚᱱᱟ ᱫᱚ ᱢᱟᱲᱟᱝ ᱨᱮᱧ ᱥᱮᱞᱩᱴ ᱠᱮᱫᱟ᱾ ᱡᱮᱞ ᱜᱮᱛᱤᱧ ᱪᱟᱞᱟᱣ, ᱱᱚᱣᱟ ᱤᱛᱤᱦᱟᱥ ᱠᱟᱱᱟ᱾ ᱛᱚ ᱚᱱᱟᱛᱮ ᱦᱩᱭᱩᱜ ᱠᱟᱱᱟ ᱡᱮ ᱵᱮᱨᱮᱫ ᱢᱮᱥᱮ, ᱡᱮᱨᱮᱫ ᱢᱮᱥᱮ ᱟᱹᱠᱤᱞ ᱢᱟᱨᱥᱟᱞ ᱵᱟᱹᱛᱤ, ᱧᱩᱛᱟᱹᱛ ᱠᱷᱚᱱᱟᱜ ᱢᱟᱨᱥᱟᱞ ᱢᱮᱥᱮ ᱥᱚᱱᱚᱛ ᱠᱷᱮᱨᱣᱟᱞ ᱡᱟᱹᱛᱤ᱾ ᱚᱠᱚᱭ ᱚᱱᱚᱞᱤᱭᱟᱹ? ᱟᱢ ᱜᱮ ᱚᱱᱚᱞᱤᱭᱟᱹ᱾ ᱚᱠᱚᱭ ᱚᱱᱚᱞᱤᱭᱟᱹ? ᱟᱢ ᱜᱮ ᱚᱱᱚᱞᱤᱭᱟᱹ᱾ ᱚᱠᱚᱭ ᱚᱞᱟᱭ? ᱞᱤᱴᱟᱨᱮᱪᱟᱨ ᱛᱮᱜᱮ ᱟᱢᱟᱜ ᱥᱟᱶᱦᱮᱫ, ᱟᱢᱟᱜ ᱡᱟᱦᱟᱸ ᱛᱤᱱᱟᱹᱜ ᱜᱮ ᱰᱨᱚᱵᱮᱠᱥ ᱢᱮᱱᱟᱜᱼᱟ, ᱟᱸᱫᱷᱟ ᱯᱟᱹᱛᱭᱟᱹᱣ, ᱟᱢᱟᱜ ᱡᱚᱛᱚᱣᱟᱜ ᱪᱟᱵᱟᱜᱼᱟ᱾ ᱛᱮᱦᱮᱧ ᱥᱛᱷᱤᱛᱤ ᱞᱟᱹᱭ ᱟᱯᱮ ᱠᱟᱱᱟ, ᱛᱮᱦᱮᱧ ᱟᱥᱟᱢ ᱥᱚᱨᱠᱟᱨ ᱱᱚᱜᱼᱚᱭ ᱦᱟᱞ ᱨᱮᱜᱮ ᱛᱮᱦᱮᱧ ᱚᱞᱪᱤᱠᱤ ᱢᱟᱱᱚᱛ ᱮ ᱮᱢ ᱠᱮᱜᱼᱟ, ᱛᱮᱦᱮᱧ ᱥᱟᱱᱛᱟᱲᱤ ᱞᱤᱴᱟᱨᱮᱪᱟᱨ ᱢᱟᱱᱚᱛ ᱮ ᱮᱢ ᱠᱮᱜᱼᱟ᱾ ᱟᱨ ᱮᱵᱚᱝ ᱡᱚᱠᱷᱚᱱ ᱜᱮ 1979 ᱨᱮ ᱡᱳᱛᱤ ᱵᱚᱥᱩ ᱪᱤᱯ ᱢᱤᱱᱤᱥᱴᱟᱨ ᱮ ᱛᱟᱦᱮᱸᱱᱟ, ᱚᱱᱟ ᱵᱟᱝᱞᱟ, ᱵᱟᱝᱜᱟᱞᱤ ᱠᱚᱣᱟᱜ ᱵᱟᱝᱜᱟᱞ, ᱢᱮᱱᱠᱷᱟᱱ ᱚᱸᱰᱮ ᱵᱟᱝᱜᱟᱞ ᱨᱮ ᱯᱚᱱᱰᱤᱛ ᱨᱚᱜᱷᱩᱱᱟᱛᱷ ᱢᱩᱨᱢᱩ 1979 ᱨᱮᱠᱚ ᱱᱮᱣᱛᱟ ᱠᱮᱫᱮᱭᱟ᱾ ᱟᱨ ᱡᱳᱛᱤ ᱵᱚᱥᱩ ᱢᱩᱠᱷᱭᱚᱢᱚᱱᱛᱨᱤ ᱦᱩᱭ ᱠᱟᱛᱮ ᱯᱚᱱᱰᱤᱛ ᱨᱚᱜᱷᱩᱱᱟᱛᱷ ᱢᱩᱨᱢᱩ ᱩᱱᱤ ᱮᱠᱫᱚᱢ ᱛᱟᱢᱨᱚᱯᱚᱛᱨᱚ ᱮᱢ ᱠᱟᱛᱮ ᱠᱚ ᱢᱮᱱ ᱠᱮᱫᱮᱭᱟ ᱡᱮ ᱱᱩᱱ ᱢᱟᱨᱟᱝ ᱮ ᱠᱟᱹᱢᱤ ᱟᱠᱟᱫ᱾ ᱮᱱᱠᱷᱟᱱ ᱫᱩᱠ ᱨᱮᱧ ᱵᱩᱡᱷᱟᱹᱣ ᱠᱮᱫᱟ, ᱟᱞᱳᱪᱚᱱᱟ ᱵᱟᱹᱧ ᱟᱞᱳᱪᱚᱱᱟᱭᱟ᱾ ᱚᱞᱪᱤᱠᱤ ᱨᱮᱭᱟᱜ ᱨᱮᱦᱮᱫ ᱫᱚ ᱚᱠᱟᱨᱮ ᱢᱮᱱᱟᱜ ᱞᱟᱹᱭ ᱢᱮᱥᱮ? ᱚᱠᱟᱨᱮ ᱩᱯᱮᱞ ᱟᱠᱟᱱᱟ? ᱚᱠᱟ ᱚᱲᱟᱜ ᱨᱮ? ᱚᱠᱟ ᱟᱹᱛᱩ ᱨᱮ? ᱚᱠᱟ ᱵᱟᱲᱜᱮ ᱨᱮ? ᱚᱞᱪᱤᱠᱤ ᱫᱚ ᱚᱠᱟ ᱠᱷᱚᱱ ᱨᱮᱦᱮᱫ ᱮᱱᱟ? ᱟᱥᱟᱢ ᱠᱷᱚᱱ᱾ ᱰᱟᱦᱟᱨᱰᱤ ᱰᱟᱸᱰᱵᱚᱥ᱾ ᱰᱟᱦᱟᱨᱰᱤ ᱨᱮ ᱨᱮᱦᱮᱫ ᱮᱱᱟ᱾ ᱟᱨ ᱵᱟᱫᱚ ᱱᱟᱹᱲᱤ ᱞᱮᱠᱟ ᱛᱮᱜᱮ ᱜᱚᱴᱟ ᱯᱟᱥᱱᱟᱣ ᱮᱱᱟ᱾ ᱢᱮᱱᱠᱷᱟᱱ ᱨᱮᱦᱮᱫ ᱫᱚ ᱚᱠᱟᱨᱮ? ᱰᱟᱦᱟᱨᱰᱤ ᱰᱟᱸᱰᱵᱚᱥ, ᱯᱚᱱᱰᱤᱛ ᱨᱚᱜᱷᱩᱱᱟᱛᱷ ᱢᱩᱨᱢᱩᱣᱟᱜ ᱵᱩᱠᱟᱹ ᱛᱚᱯᱟ ᱫᱤᱥᱚᱢ᱾ ᱤᱧ ᱱᱚᱣᱟ ᱠᱩᱞᱤ ᱥᱟᱱᱟᱧ ᱠᱟᱱᱟ, ᱡᱚᱠᱷᱚᱱ 79 ᱨᱮ ᱚᱞᱪᱤᱠᱤ ᱢᱟᱱᱚᱛ ᱳᱭᱮᱥᱴ ᱵᱮᱝᱜᱟᱞ ᱜᱚᱨᱢᱮᱱᱴ ᱮ ᱮᱢ ᱫᱟᱲᱮᱭᱟᱜᱼᱟ, ᱟᱨ ᱤᱱᱟᱹ ᱛᱟᱭᱚᱢ ᱟᱥᱟᱢ ᱨᱮ ᱦᱟᱞᱮ ᱨᱮ ᱚᱞᱪᱤᱠᱤ ᱢᱟᱱᱚᱛ ᱮ ᱮᱢ ᱫᱟᱲᱮᱭᱟᱜᱼᱟ, ᱛᱮᱦᱮᱧ ᱱᱚᱣᱟ ᱩᱲᱤᱥᱥᱟ ᱨᱮ ᱯᱚᱱᱰᱤᱛ ᱨᱚᱜᱷᱩᱱᱟᱛᱷ ᱢᱩᱨᱢᱩ ᱯᱟᱹᱨᱥᱤ ᱥᱤᱧ ᱪᱟᱸᱫᱳᱣᱟᱜ ᱪᱮᱫ ᱢᱟᱹᱱ ᱢᱮᱱᱟᱜᱼᱟ? ᱤᱧ ᱠᱩᱞᱤ ᱯᱮᱭᱟ ᱟᱯᱮ ᱯᱟᱹᱴᱷᱩᱣᱟᱹ ᱠᱚ, ᱱᱚᱣᱟ ᱨᱮᱭᱟᱜ ᱡᱚᱵᱟᱵ ᱟᱯᱮ ᱴᱷᱮᱱ ᱤᱧ ᱠᱷᱚᱡᱚᱜ ᱠᱟᱱᱟ᱾ ᱤᱧᱟᱹᱜ ᱨᱚᱲ ᱥᱩᱢᱩᱝ, ᱤᱧᱟᱹᱜ ᱚᱞ ᱥᱩᱢᱩᱝ ᱱᱩᱠᱩᱣᱟᱜ ᱫᱚ ᱵᱟᱝ ᱜᱮ᱾ ᱟᱯᱮ ᱱᱚᱣᱟ ᱨᱮᱭᱟᱜ ᱩᱛᱛᱚᱨ, ᱱᱚᱣᱟ ᱨᱮᱭᱟᱜ ᱮᱱᱥᱟᱨ ᱯᱟᱱᱛᱮ ᱯᱮ ᱠᱚᱥᱪᱮᱱ ᱨᱮᱭᱟᱜ᱾ ᱪᱮᱫ ᱯᱮ ᱪᱤᱠᱟᱹᱭᱮᱫᱟ ᱱᱚᱰᱮ?